ᱛᱟᱦᱮᱱᱟ, ᱟᱨ ᱤᱱᱵᱷᱟᱨᱴᱮᱰ ᱠᱚᱢᱟ ᱢᱚᱫᱽᱫᱷᱮ ᱡᱟᱦᱟᱸ ᱛᱟᱦᱮᱱᱟ ᱚᱱᱟ ᱫᱚ ᱨᱤᱯᱳᱨᱴᱮᱰ ᱥᱯᱤᱪ ᱛᱟᱦᱮᱸ ᱠᱟᱱᱟ᱾ This call is now being recorded. ᱛᱚ ᱨᱤᱯᱳᱨᱴᱤᱝ ᱵᱷᱟᱨᱵ ᱡᱚᱠᱷᱚᱱ ᱯᱨᱮᱡᱮᱱᱴ ᱥᱮ ᱯᱷᱤᱭᱩᱪᱟᱨ ᱨᱮ ᱛᱟᱦᱮᱱᱟ, ᱚᱱᱟ ᱥᱚᱢᱚᱭ ᱫᱚ ᱱᱚᱰᱮ ᱨᱤᱯᱳᱨᱴᱮᱰ ᱥᱯᱤᱪ ᱨᱮ ᱡᱟᱦᱟᱸ ᱴᱮᱱᱥ ᱛᱟᱦᱮᱱᱟ ᱚᱱᱠᱟ ᱜᱮᱵᱚᱱ ᱫᱚᱦᱚ ᱠᱟᱜᱼᱟ, ᱵᱟᱵᱚᱱ ᱪᱮᱧᱡᱟ, ᱱᱳ ᱪᱮᱧᱡ᱾ ᱟᱨ ᱡᱚᱠᱷᱚᱱ ᱨᱤᱯᱳᱨᱴᱤᱝ ᱵᱷᱟᱨᱵ ᱯᱟᱥᱴ ᱨᱮ ᱛᱟᱦᱮᱱᱟ, ᱩᱱ ᱫᱚ ᱨᱤᱯᱳᱨᱴᱮᱰ ᱥᱯᱤᱪ ᱵᱚᱱ ᱪᱮᱧᱡᱟ᱾ ᱚᱠᱟ ᱞᱮᱠᱟ? ᱥᱤᱢᱯᱤᱞ ᱯᱨᱮᱡᱮᱱᱴ ᱛᱟᱦᱮᱱ ᱠᱷᱟᱱ ᱫᱚ ᱥᱤᱢᱯᱤᱞ ᱯᱟᱥᱴ ᱨᱮ, ᱟᱨ ᱡᱩᱫᱤ ᱥᱤᱢᱯᱤᱞ ᱯᱟᱥᱴ ᱛᱟᱦᱮᱱᱟ, ᱩᱱ ᱫᱚ ᱚᱱᱟ ᱠᱷᱚᱱ ᱵᱚᱱ ᱯᱟᱞᱴᱟᱣᱟ ᱯᱟᱥᱴ ᱯᱟᱨᱯᱷᱮᱠᱴ ᱴᱮᱱᱥ ᱨᱮ᱾ ᱚᱱᱠᱟᱜᱮ ᱡᱩᱫᱤ ᱯᱨᱮᱡᱮᱱᱴ ᱠᱚᱱᱴᱤᱱᱤᱣᱟᱥ ᱨᱮ ᱛᱟᱦᱮᱱᱟ, ᱛᱟᱦᱞᱮ ᱚᱱᱟ ᱫᱚ ᱪᱮᱫ ᱨᱮᱵᱚᱱ ᱪᱮᱧᱡᱟ? ᱯᱟᱥᱴ ᱠᱚᱱᱴᱤᱱᱤᱣᱟᱥ ᱨᱮ᱾ ᱟᱨ ᱡᱩᱫᱤ ᱯᱟᱥᱴ ᱠᱚᱱᱴᱤᱱᱤᱣᱟᱥ ᱨᱮ ᱛᱟᱦᱮᱱᱟ ᱨᱤᱯᱳᱨᱴᱤᱝ ᱵᱷᱟᱨᱵ, ᱩᱱ ᱫᱚᱵᱚᱱ ᱪᱮᱧᱡᱟ ᱚᱱᱟ ᱫᱚ ᱯᱟᱥᱴ ᱯᱟᱨᱯᱷᱮᱠᱴ ᱠᱚᱱᱴᱤᱱᱤᱣᱟᱥ ᱨᱮ᱾ ᱫᱤᱭᱮ ᱡᱩᱫᱤ ᱱᱚᱜᱼᱚᱭ ᱡᱮ ᱯᱟᱥᱴ ᱯᱟᱨᱯᱷᱮᱠᱴ ᱛᱟᱨ ᱨᱤᱯᱳᱨᱴᱤᱝ, ᱨᱤᱯᱳᱨᱴᱮᱰ ᱥᱯᱤᱪ ᱨᱮ ᱡᱩᱫᱤ ᱯᱟᱥᱴ ᱯᱟᱨᱯᱷᱮᱠᱴ ᱵᱚᱱ ᱧᱟᱢᱟ ᱡᱟᱦᱟᱸ ᱥᱮᱱᱴᱮᱱᱥ, ᱛᱟᱨᱯᱚᱨᱮ ᱱᱮᱨᱮᱥᱚᱱ ᱡᱚᱠᱷᱚᱱ ᱵᱚᱱ ᱪᱮᱧᱡᱟ, ᱩᱱ ᱫᱚ ᱟᱫᱚ ᱵᱟᱝ ᱪᱮᱧᱡᱚᱜᱼᱟ, ᱚᱱᱠᱟ ᱜᱮ ᱛᱟᱦᱮᱱᱟ᱾ ᱟᱨ ᱵᱚᱱ ᱧᱮᱞ ᱮᱫᱟ ᱠᱚᱱᱰᱤᱥᱚᱱᱟᱞ, ᱡᱟᱦᱟᱸ ᱫᱚ ᱯᱷᱤᱭᱩᱪᱟᱨ ᱥᱮᱱᱴᱮᱱᱥ ᱡᱩᱫᱤ ᱛᱟᱦᱮᱱᱟ ᱨᱤᱯᱳᱨᱴᱮᱰ ᱥᱯᱤᱪ ᱨᱮ, ᱣᱤᱞ ᱛᱟᱦᱮᱱ ᱠᱷᱟᱱ ᱵᱚᱱ ᱪᱮᱧᱡᱟ ᱚᱱᱟ ᱫᱚ ᱩᱰ ᱨᱮ᱾ ᱡᱩᱫᱤ will be ᱛᱟᱦᱮᱱᱟ, ᱚᱱᱟ ᱫᱚᱵᱚᱱ ᱪᱮᱧᱡᱟ ᱩᱰ ᱵᱤ, ᱱᱚᱝᱠᱟ᱾ ᱫᱤᱭᱮ ᱛᱟᱦᱞᱮ ᱧᱮᱞ ᱛᱟᱵᱚᱱ ᱯᱮ, ᱱᱚᱰᱮ ᱠᱤᱪᱷᱩ ᱜᱟᱱ ᱯᱨᱮᱠᱴᱤᱥ ᱤᱧ ᱫᱚᱦᱚ ᱟᱠᱟᱫᱟ, ᱚᱱᱟ ᱠᱚ ᱞᱟᱹᱭ ᱛᱟᱵᱚᱱ ᱯᱮ᱾ ᱢᱮᱱᱟᱜᱼᱟ, "She says, 'I cannot help you at this time.'" ᱛᱟᱦᱞᱮ ᱥᱤ ᱥᱮᱥ, ᱯᱳᱭᱞᱳ ᱵᱚᱱ ᱧᱮᱞᱟ ᱱᱚᱰᱮ ᱨᱤᱯᱳᱨᱴᱤᱝ ᱵᱷᱟᱨᱵ ᱪᱮᱫ ᱨᱮ ᱢᱮᱱᱟᱜᱼᱟ? ᱱᱚᱣᱟ ᱯᱨᱮᱡᱮᱱᱴ ᱨᱮ ᱢᱮᱱᱟᱜᱼᱟ᱾ ᱟᱨ ᱱᱚᱣᱟ ᱦᱚᱸ ᱯᱨᱮᱡᱮᱱᱴ ᱨᱮᱜᱮ ᱢᱮᱱᱟᱜᱼᱟ᱾ ᱛᱟᱦᱞᱮ ᱡᱟᱦᱟᱸ ᱵᱚᱱ ᱱᱚᱰᱮ ᱱᱮᱨᱮᱥᱚᱱ ᱵᱚᱱ ᱪᱮᱧᱡᱟ, ᱚᱠᱟᱴᱟᱜ ᱵᱟᱪᱷᱟᱣ ᱵᱚᱱ? ᱞᱟᱹᱭ ᱛᱟᱵᱚᱱ ᱯᱮ᱾ ᱥᱤ ᱥᱮᱥ, ᱥᱤ ᱴᱳᱞᱰ ᱫᱚ ᱵᱟᱵᱚᱱ ᱦᱟᱛᱟᱣᱟ᱾ ᱥᱤ ᱥᱮᱥ, ᱥᱤ ᱴᱳᱞᱰ, ᱱᱚᱣᱟ ᱫᱚ ᱠᱨᱚᱥ᱾ ᱛᱟᱦᱞᱮ ᱞᱟᱹᱭ ᱛᱟᱵᱚᱱ ᱯᱮ ᱚᱠᱟᱴᱟᱜ? ᱯᱷᱟᱥᱴ ᱨᱮᱱᱟᱜ ᱫᱚ ᱢᱮᱱᱟᱜᱼᱟ, "She says that she could not help you at that time." ᱱᱚᱰᱮ ᱢᱟ ᱪᱮᱧᱡᱽ ᱟᱠᱟᱱᱟ, ᱠᱩᱰ ᱟᱠᱟᱱᱟ, ᱛᱟᱦᱞᱮ ᱱᱚᱣᱟ ᱦᱚᱸ ᱵᱷᱩᱞ᱾ ᱱᱚᱣᱟᱴᱟᱜ ᱢᱟ ᱨᱤᱯᱳᱨᱴᱤᱝ, ᱱᱚᱣᱟ ᱵᱷᱟᱨᱵ ᱪᱮᱧᱡᱽ ᱟᱠᱟᱱᱟ, ᱛᱟᱦᱞᱮ ᱱᱚᱣᱟ ᱦᱚᱸ ᱵᱷᱩᱞ ᱜᱮᱭᱟ᱾ ᱱᱮᱠᱥᱴ ᱱᱚᱣᱟᱴᱟᱜ, "She says that she cannot help me at that time." ᱛᱟᱦᱞᱮ ᱱᱚᱣᱟ ᱫᱚ ᱴᱷᱤᱠ ᱜᱮ ᱛᱟᱵᱚᱱᱟ, ᱦᱮᱸ ᱵᱟᱝ ᱥᱮ? ᱫᱤᱥᱟᱹ ᱢᱮᱱᱟᱜᱼᱟ ᱛᱚ, ᱱᱚᱣᱟ ᱴᱟᱭᱤᱢ ᱯᱞᱮᱥ ᱦᱚᱸᱵᱚᱱ ᱪᱮᱧᱡᱟ᱾ ᱛᱟᱦᱞᱮ ᱱᱚᱰᱮ ᱫᱤᱥ ᱛᱟᱦᱮᱸ ᱠᱟᱱᱟ, ᱚᱱᱟ ᱫᱚ ᱫᱮᱴ ᱚᱞ ᱦᱩᱭ ᱠᱟᱱᱟ᱾ ᱟᱨ ᱵᱟᱠᱤ ᱫᱚ ᱚᱱᱠᱟ ᱜᱮ, ᱡᱟᱦᱟᱸ ᱴᱮᱱᱥ ᱨᱮ "I cannot help you at this time", ᱛᱟᱦᱞᱮ ᱟᱭ ᱫᱚ ᱚᱠᱚᱭᱟᱜ ᱠᱟᱛᱷᱟ ᱞᱟᱹᱭᱩᱜ ᱠᱟᱱᱟ ᱱᱚᱰᱮ? ᱥᱤ ᱟᱜ ᱠᱟᱛᱷᱟ ᱞᱟᱹᱭᱩᱜ ᱠᱟᱱᱟ᱾ ᱛᱟᱦᱞᱮ "She says that she cannot help me." U ᱵᱚᱞᱛᱮ ᱤᱧᱮ ᱢᱤᱛᱟᱹᱧ ᱠᱟᱱᱟ ᱡᱮ ᱤᱧ ᱟᱢ ᱱᱚᱣᱟ ᱥᱚᱢᱚᱭ ᱵᱟᱹᱧ ᱥᱟᱦᱟᱡᱽᱡᱚ ᱫᱟᱲᱮᱭᱟᱢᱟ᱾ ᱛᱟᱦᱞᱮ ᱚᱱᱟᱛᱮ "cannot help me at that time." ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ ᱢᱮᱱᱟᱜᱼᱟ, Bipin said to me, "I shall come to meet you tomorrow." ᱯᱳᱭᱞᱳ ᱱᱚᱰᱮ ᱧᱮᱞ ᱛᱟᱵᱚᱱ ᱯᱮ, ᱥᱮᱰ ᱴᱩ ᱡᱩᱫᱤ ᱛᱟᱦᱮᱱᱟ, ᱚᱠᱟᱨᱮ ᱪᱮᱫ ᱞᱮᱠᱟ ᱵᱚᱱ ᱪᱮᱧᱡᱟ? ᱴᱳᱞᱰ᱾ ᱛᱟᱦᱞᱮ ᱡᱷᱚᱛᱚ ᱨᱮᱜᱮ ᱴᱳᱞᱰ ᱢᱮᱱᱟᱜᱼᱟ, ᱛᱟᱦᱞᱮ ᱡᱷᱚᱛᱚ ᱜᱮᱵᱚᱱ ᱧᱮᱞᱟ᱾ ᱱᱮᱠᱥᱴ, ᱱᱚᱰᱮ ᱢᱤᱫᱴᱟᱝ ᱠᱚᱱᱡᱟᱝᱥᱚᱱ ᱦᱤᱡᱩᱜᱼᱟ, ᱫᱮᱴ, ᱡᱷᱚᱛᱚ ᱨᱮᱜᱮ ᱫᱮᱴ ᱢᱮᱱᱟᱜᱼᱟ᱾ ᱵᱤᱯᱤᱱ, ᱵᱤᱯᱤᱱ ᱫᱚ ᱢᱤᱫᱴᱟᱝ ᱠᱚᱲᱟ ᱜᱤᱫᱽᱨᱟᱹ ᱠᱟᱱᱟᱭ, ᱛᱟᱦᱞᱮ ᱟᱭ ᱵᱚᱫᱚᱞ ᱛᱮ ᱱᱚᱰᱮ ᱫᱚ ᱪᱮᱫ ᱚᱞ ᱞᱟᱜᱟᱜᱼᱟ? ᱦᱤ᱾ ᱛᱟᱦᱞᱮ ᱚᱠᱟ ᱚᱠᱟᱴᱟᱜ ᱨᱮ ᱦᱤ ᱢᱮᱱᱟᱜᱼᱟ? ᱛᱟᱦᱞᱮ ᱱᱚᱣᱟᱴᱟᱜ ᱫᱚ ᱠᱨᱚᱥ, ᱡᱮᱦᱮᱛᱩ ᱟᱭ ᱢᱮᱱᱟᱜᱼᱟ᱾ ᱰᱤ ᱨᱮᱱᱟᱜ ᱢᱮᱢ᱾ ᱰᱤ ᱨᱮᱱᱟᱜ᱾ ᱧᱮᱞᱟᱵᱚᱱ᱾ ᱟᱨ ᱢᱤ ᱢᱮᱱᱟᱜᱼᱟ ᱱᱚᱰᱮ, ᱛᱟᱦᱞᱮ ᱢᱤ ᱫᱚ ᱤᱧ ᱮ ᱢᱤᱛᱟᱹᱧ ᱠᱟᱱᱟ, ᱛᱟᱦᱞᱮ ᱭᱩ ᱡᱟᱦᱟᱸ ᱛᱟᱦᱮᱸ ᱠᱟᱱᱟ ᱚᱱᱟ ᱡᱚᱠᱷᱚᱱ ᱵᱚᱱ ᱪᱮᱧᱡᱟ, ᱪᱮᱫ ᱨᱮ ᱦᱤᱡᱩᱜᱼᱟ? ᱢᱤ ᱜᱮ ᱦᱤᱡᱩᱜᱼᱟ᱾ ᱤᱧ ᱡᱮᱦᱮᱛᱩᱭ ᱢᱤᱛᱟᱹᱧ ᱠᱟᱱᱟ, ᱫᱮᱱ ᱴᱩᱢᱳᱨᱳ ᱴᱟᱭᱤᱢ ᱦᱚᱸᱵᱚᱱ ᱪᱮᱧᱡᱟ᱾ ᱴᱩᱢᱳᱨᱳ ᱫᱚ ᱪᱮᱫ ᱨᱮ ᱪᱮᱧᱡᱚᱜᱼᱟ? The next day. ᱛᱟᱦᱞᱮ ᱧᱮᱞ ᱞᱮᱜᱮ ᱵᱚᱱ, ᱱᱚᱣᱟ ᱦᱚᱸ ᱵᱷᱩᱞ, ᱡᱮᱦᱮᱛᱩ ᱴᱩᱢᱳᱨᱳ ᱚᱱᱠᱟ ᱜᱮ ᱢᱮᱱᱟᱜᱼᱟ᱾ ᱱᱚᱣᱟ ᱦᱚᱸ ᱵᱷᱩᱞ, ᱴᱩᱢᱳᱨᱳ ᱜᱮ ᱫᱚᱦᱚ ᱢᱮᱱᱟᱜᱼᱟ᱾ ᱱᱮᱠᱥᱴ ᱱᱚᱣᱟᱴᱟᱜ ᱧᱮᱞ ᱯᱮ᱾ Bipin told me that he would come to meet me the next day. ᱛᱟᱦᱞᱮ ᱱᱚᱣᱟ ᱰᱤ ᱴᱷᱤᱠᱟ᱾ ᱱᱮᱠᱥᱴ᱾ ᱱᱚᱣᱟ 3 ᱨᱮᱱᱟᱜ ᱚᱱᱠᱟ ᱞᱟᱹᱭ ᱛᱟᱵᱚᱱ ᱯᱮ᱾ They said to Ram, "We will go to Jaipur." ᱛᱟᱦᱞᱮ ᱥᱮᱰ ᱴᱩ ᱫᱚ ᱴᱳᱞᱰ, ᱡᱷᱚᱛᱚ ᱨᱮᱜᱮ ᱴᱳᱞᱰ ᱢᱮᱱᱟᱜᱼᱟ᱾ ᱫᱮᱱ ᱫᱮᱴ ᱡᱷᱚᱛᱚ ᱨᱮᱜᱮ ᱢᱮᱱᱟᱜᱼᱟ᱾ ᱛᱟᱦᱞᱮ ᱫᱮ, ᱩᱭ ᱵᱚᱫᱚᱞ ᱛᱮ ᱪᱮᱫ ᱦᱤᱡᱩᱜᱼᱟ ᱱᱚᱰᱮ? ᱩᱭ ᱫᱚ ᱵᱟᱵᱚᱱ ᱫᱚᱦᱚᱭᱟ ᱛᱚ, ᱫᱮ ᱥᱮᱰ, ᱛᱟᱦᱞᱮ ᱩᱱᱠᱩ ᱠᱚ ᱞᱟᱹᱭ ᱮᱫᱟ᱾ ᱛᱟᱦᱞᱮ ᱩᱭ ᱦᱚᱸ ᱱᱚᱣᱟ ᱫᱚ ᱫᱮ ᱨᱮ ᱦᱤᱡᱩᱜᱼᱟ᱾ ᱛᱟᱦᱞᱮ ᱚᱠᱟ ᱚᱠᱟ ᱨᱮ ᱫᱮ ᱢᱮᱱᱟᱜᱼᱟ, ᱚᱱᱟ ᱠᱚᱵᱚᱱ ᱵᱟᱪᱷᱟᱣᱟ᱾ ᱱᱚᱣᱟᱴᱟᱜ ᱨᱮ ᱢᱮᱱᱟᱜᱼᱟ, ᱱᱚᱣᱟᱴᱟᱜ ᱨᱮ, ᱵᱟᱹᱠᱤ ᱱᱚᱣᱟ ᱠᱤᱱ ᱫᱚ ᱵᱟᱵᱚᱱ ᱦᱟᱛᱟᱣᱟ᱾ ᱛᱟᱦᱞᱮ ᱞᱟᱹᱭ ᱛᱟᱵᱚᱱ ᱯᱮ, ᱵᱤ ᱥᱤ ᱢᱚᱫᱽᱫᱷᱮ ᱚᱠᱟᱴᱟᱜ ᱦᱩᱭᱩᱜᱼᱟ? ᱥᱤ ᱦᱩᱭᱩᱜᱼᱟ, ᱢᱮᱢ᱾ ᱣᱤᱞ ᱜᱳ᱾ ᱯᱟᱞᱴᱟᱣ ᱵᱚᱱ ᱪᱮᱫ ᱨᱮ? Would go. ᱦᱮᱸ ᱵᱟᱝ ᱥᱮ? ᱚᱠᱟᱴᱟᱜ ᱢᱮᱱᱟᱜᱼᱟ ᱱᱚᱣᱟ ᱵᱤ ᱥᱤ ᱢᱚᱫᱽᱫᱷᱮ? ᱥᱤ᱾ ᱥᱤ, ᱴᱷᱤᱠ᱾ ᱨᱟᱢ, sorry, they told Ram that they would go to Jaipur. ᱛᱟᱦᱞᱮ ᱱᱚᱣᱟ ᱫᱚ ᱴᱷᱤᱠᱟ, ᱱᱚᱣᱟᱴᱟᱜ ᱥᱤ᱾ ᱡᱟᱦᱟᱸᱭ ᱡᱩᱫᱤ ᱡᱟᱦᱟᱸ ᱨᱮ ᱵᱟᱯᱮ ᱵᱩᱡᱽ ᱫᱟᱲᱮᱭᱟᱜᱼᱟ, ᱞᱟᱹᱭ ᱛᱟᱵᱚᱱᱟᱯᱮ᱾ ᱱᱚᱣᱟᱴᱟᱜ ᱞᱟᱹᱭ ᱛᱟᱵᱚᱱ ᱯᱮ᱾ He said to me, "I never go there." ᱛᱟᱦᱞᱮ said to ᱵᱚᱫᱚᱞ ᱛᱮᱫᱚ told, ᱛᱟᱦᱞᱮ ᱡᱷᱚᱛᱚ ᱨᱮᱜᱮ told ᱢᱮᱱᱟᱜᱼᱟ᱾ ᱫᱮᱱ ᱱᱚᱰᱮ ᱦᱚᱸ that ᱜᱮ ᱢᱮᱱᱟᱜᱼᱟ᱾ ᱛᱟᱦᱞᱮ ᱦᱤ ᱵᱚᱫᱚᱞ ᱛᱮ ᱱᱚᱣᱟ ᱫᱚ ᱪᱮᱫ ᱦᱚᱣᱟ ᱩᱪᱤᱛ? ᱦᱤ᱾ ᱛᱟᱦᱞᱮ ᱚᱠᱟ ᱚᱠᱟᱴᱟᱜ ᱨᱮ ᱦᱤ ᱢᱮᱱᱟᱜᱼᱟ? ᱱᱚᱣᱟ ᱠᱤᱱ ᱨᱮ᱾ ᱛᱟᱦᱞᱮ ᱱᱚᱣᱟ ᱠᱤᱱ ᱵᱚᱱ ᱵᱟᱪᱷᱟᱣᱟ, ᱚᱠᱟᱴᱟᱜ ᱴᱷᱤᱠᱟ᱾ ᱱᱚᱣᱟ ᱠᱤᱱ ᱢᱟ ᱟᱭ ᱟᱭ ᱢᱮᱱᱟᱜᱼᱟ, ᱛᱟᱦᱞᱮ ᱱᱚᱣᱟ ᱫᱚ ᱵᱟᱵᱚᱱ ᱦᱟᱛᱟᱣᱟ᱾ ᱛᱟᱦᱞᱮ ᱮ ᱟᱨ ᱵᱤ ᱠᱷᱚᱱ ᱞᱟᱹᱭ ᱯᱮ ᱚᱠᱟᱴᱟᱜ ᱦᱩᱭᱩᱜᱼᱟ? He never go ᱫᱚᱵᱚᱱ ᱪᱮᱧᱡᱟ ᱣᱮᱱᱴ, ᱫᱮᱱ ᱫᱮᱭᱟᱨ ᱫᱚ ᱫᱮᱭᱟᱨ ᱜᱮ ᱛᱟᱦᱮᱱᱟ᱾ ᱛᱟᱦᱞᱮ ᱚᱠᱟᱴᱟᱜ ᱠᱟᱱᱟ ᱴᱷᱤᱠᱟ ᱱᱚᱰᱮ? ᱮ ᱨᱮ᱾ ᱵᱤ᱾ ᱫᱮᱭᱟᱨ ᱠᱷᱚᱱ ᱫᱚ ᱦᱮᱭᱟᱨ ᱫᱚ ᱵᱟᱵᱚᱱ ᱟᱹᱜᱩᱭᱟ, ᱢᱮᱱᱠᱷᱟᱱ ᱦᱮᱭᱟᱨ ᱠᱷᱚᱱ ᱫᱚ ᱫᱮᱭᱟᱨ ᱵᱚᱱ ᱩᱪᱟᱹᱲᱟ᱾ ᱦᱳᱭ ᱥᱮ? ᱛᱟᱦᱞᱮ ᱱᱚᱣᱟ ᱫᱚ ᱵᱤ ᱴᱷᱤᱠᱟ᱾ ᱱᱚᱣᱟ ᱞᱟᱹᱭ ᱛᱟᱵᱚᱱ ᱯᱮ᱾ 5 ᱨᱮ ᱢᱮᱱᱟᱜᱼᱟ, Sonu said to me, "I have been reading for an hour." Said to ᱵᱚᱫᱚᱞ ᱛᱮ ᱴᱳᱞᱰ ᱦᱩᱭᱩᱜᱼᱟ᱾ ᱡᱷᱚᱛᱚ ᱨᱮᱜᱮ ᱴᱳᱞᱰ ᱢᱮᱱᱟᱜᱼᱟ, ᱫᱮᱱ ᱡᱷᱚᱛᱚ ᱨᱮᱜᱮ ᱫᱮᱴ ᱢᱮᱱᱟᱜᱼᱟ᱾ ᱥᱳᱱᱩ ᱫᱚ ᱢᱤᱫᱴᱟᱝ ᱠᱚᱲᱟ ᱜᱤᱫᱽᱨᱟᱹ ᱠᱟᱱᱟᱭ, ᱛᱟᱦᱞᱮ ᱟᱭ ᱵᱚᱫᱚᱞ ᱛᱮᱫᱚ ᱦᱤ ᱦᱚᱣᱟ ᱩᱪᱤᱛ, ᱡᱷᱚᱛᱚ ᱨᱮᱜᱮ ᱦᱤ ᱢᱮᱱᱟᱜ ᱟᱠᱟᱫᱟ᱾ ᱫᱮᱱ have ᱵᱤᱱ, have ᱵᱤᱱ ᱫᱚ ᱪᱮᱫ ᱨᱮᱵᱚᱱ ᱪᱮᱧᱡᱟ? ᱯᱨᱮᱡᱮᱱᱴ ᱛᱟᱦᱮᱱ ᱠᱷᱟᱱ ᱫᱚᱵᱚᱱ ᱯᱟᱥᱴᱟ᱾ ᱛᱟᱦᱞᱮ ᱚᱠᱟᱴᱟᱜ ᱨᱮ ᱯᱟᱥᱴ ᱯᱷᱚᱨᱢ ᱢᱮᱱᱟᱜᱼᱟ? ᱱᱚᱰᱮ ᱫᱚ ᱢᱮᱱᱟᱜᱼᱟ ᱯᱨᱮᱡᱮᱱᱴ ᱯᱟᱨᱯᱷᱮᱠᱴ ᱠᱚᱱᱴᱤᱱᱤᱣᱟᱥ ᱨᱮ᱾ ᱛᱟᱦᱞᱮ ᱯᱨᱮᱡᱮᱱᱴ ᱯᱟᱨᱯᱷᱮᱠᱴ ᱠᱚᱱᱴᱤᱱᱤᱣᱟᱥ ᱫᱚ ᱯᱟᱥᱴ ᱯᱟᱨᱯᱷᱮᱠᱴ ᱠᱚᱱᱴᱤᱱᱤᱣᱟᱥ ᱨᱮ ᱪᱮᱧᱡᱚᱜᱼᱟ᱾ ᱛᱟᱦᱞᱮ ᱯᱟᱥᱴ ᱯᱟᱨᱯᱷᱮᱠᱴ ᱠᱚᱱᱴᱤᱱᱤᱣᱟᱥ ᱞᱮᱠᱟ ᱚᱠᱟᱴᱟᱜ ᱥᱴᱨᱟᱠᱪᱟᱨ ᱢᱮᱱᱟᱜᱼᱟ ᱱᱚᱰᱮ? ᱱᱚᱣᱟ ᱢᱟ ᱵᱷᱩᱞ, ᱱᱚᱣᱟ ᱦᱚᱸ ᱵᱷᱩᱞ᱾ ᱛᱟᱦᱞᱮ ᱱᱚᱣᱟ ᱠᱤᱱ ᱢᱚᱫᱽᱫᱷᱮ ᱚᱠᱟᱴᱟᱜ ᱠᱟᱱᱟ ᱯᱟᱥᱴ ᱯᱟᱨᱯᱷᱮᱠᱴ ᱠᱚᱱᱴᱤᱱᱤᱣᱟᱥ ᱨᱮᱱᱟᱜ ᱥᱴᱨᱟᱠᱪᱟᱨ? ᱱᱚᱣᱟ ᱫᱚ ᱯᱨᱮᱡᱮᱱᱴ ᱠᱟᱱ ᱛᱟᱵᱚᱱᱟ, I have ᱵᱤᱱ᱾ ᱱᱚᱰᱮ ᱡᱮᱢᱚᱱ have ᱵᱤᱱ, ᱛᱟᱦᱞᱮ ᱱᱚᱣᱟ ᱫᱚ ᱯᱨᱮᱡᱮᱱᱴ, ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱚᱠᱟᱴᱟᱜ? ᱮ᱾ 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 ᱦᱳᱭ, Sonu told me that he, ᱟᱭ ᱵᱚᱫᱚᱞ ᱛᱮ ᱦᱤ, ᱥᱳᱱᱩ ᱫᱚ ᱢᱤᱫᱴᱟᱝ ᱠᱚᱲᱟ ᱜᱤᱫᱽᱨᱟᱹ ᱠᱟᱱᱟᱭ, ᱚᱱᱟᱛᱮ ᱱᱚᱰᱮ ᱦᱤ ᱦᱩᱭᱩᱜᱼᱟ᱾ ᱛᱟᱨᱯᱚᱨᱮ have ᱵᱤᱱ ᱛᱟᱦᱮᱸ ᱠᱟᱱᱟ, ᱚᱱᱟ ᱫᱚ ᱦᱮᱰ ᱵᱤᱱ ᱚᱞᱚᱜᱼᱟ, had been reading for an hour, ᱱᱚᱝᱠᱟ᱾ ᱱᱮᱠᱥᱴ ᱱᱚᱰᱮ 6 ᱨᱮᱱᱟᱜ ᱞᱟᱹᱭ ᱛᱟᱵᱚᱱ ᱯᱮ᱾ Ramesh said to Sheela, "We shall have been visiting the fair tomorrow." ᱛᱟᱦᱞᱮ ᱥᱮᱰ ᱴᱩ ᱵᱚᱫᱚᱞ ᱛᱮᱫᱚ ᱴᱳᱞᱰ, ᱡᱷᱚᱛᱚ ᱨᱮᱜᱮ ᱴᱳᱞᱰ ᱢᱮᱱᱟᱜᱼᱟ, ᱴᱷᱤᱠ ᱜᱮᱭᱟ᱾ ᱫᱮᱱ ᱱᱚᱰᱮ ᱢᱤᱫᱴᱟᱝ ᱫᱮᱴ ᱦᱩᱭᱩᱜᱼᱟ, ᱱᱚᱣᱟ ᱦᱚᱸ ᱴᱷᱤᱠ ᱜᱮᱭᱟ᱾ ᱛᱟᱨᱯᱚᱨᱮ ᱨᱚᱢᱮᱥ ᱥᱮᱰ ᱴᱩ ᱥᱤᱞᱟ᱾ ᱩᱭ ᱫᱚ ᱪᱮᱫ ᱨᱮᱵᱚᱱ ᱯᱟᱞᱴᱟᱣᱟ ᱛᱟᱦᱞᱮ? ᱩᱭ ᱜᱮᱵᱚᱱ ᱫᱚᱦᱚ ᱠᱟᱜᱼᱟ ᱥᱮ ᱯᱟᱞᱴᱟᱣ ᱞᱟᱜᱟᱣ ᱵᱚᱱᱟ? ᱯᱟᱞᱴᱟᱣ ᱞᱟᱜᱟᱣ ᱵᱚᱱᱟ᱾ ᱫᱮ, ᱛᱟᱦᱟᱨᱟ᱾ ᱩᱱᱠᱤᱱ ᱠᱤᱱ ᱞᱟᱹᱭᱮᱫ ᱛᱟᱦᱮᱱᱟ᱾ ᱪᱮᱫ ᱠᱤᱱ ᱞᱟᱹᱭ ᱞᱮᱫᱟ? ᱱᱚᱰᱮ ᱫᱚ ᱚᱠᱟᱴᱟᱜ ᱵᱚᱱ ᱵᱟᱪᱷᱟᱣᱟ? ᱩᱭ, ᱩᱭ ᱫᱚ ᱵᱷᱩᱞ ᱜᱮᱭᱟ᱾ ᱱᱮᱠᱥᱴ, ᱛᱟᱦᱞᱮ ᱥᱤ ᱟᱨ ᱰᱤ ᱥᱟᱨᱮᱡ ᱛᱟᱦᱮᱱᱟ, ᱚᱱᱟ ᱠᱷᱚᱱ ᱚᱠᱟᱴᱟᱜ ᱴᱷᱤᱠᱟ ᱛᱟᱦᱞᱮ ᱞᱟᱹᱭ ᱛᱟᱵᱚᱱ ᱯᱮ᱾ ᱰᱤ᱾ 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 ᱦᱳᱭ, ᱱᱚᱰᱮ ᱫᱚ ᱟᱵᱚ ᱵᱚᱱ ᱧᱮᱞ ᱠᱟᱫᱟ ᱡᱮ ᱯᱨᱮᱡᱮᱱᱴ ᱯᱟᱨᱯᱷᱮᱠᱴ ᱠᱚᱱᱴᱤᱱᱤᱣᱟᱥ ᱠᱷᱟᱱ ᱫᱚ ᱯᱟᱥᱴ ᱯᱟᱨᱯᱷᱮᱠᱴ ᱠᱚᱱᱴᱤᱱᱤᱣᱟᱥ ᱟᱵᱚᱱ, ᱦᱮᱸ ᱵᱟᱝ ᱥᱮ? ᱢᱮᱱᱠᱷᱟᱱ ᱱᱚᱰᱮ ᱫᱚ ᱥᱮᱞ ᱢᱮᱱᱟᱜ ᱟᱠᱟᱫᱟ, ᱢᱤᱫᱴᱟᱝ ᱠᱚᱱᱰᱤᱥᱚᱱᱟᱞ ᱵᱷᱟᱨᱵ ᱢᱮᱱᱟᱜᱼᱟ, ᱛᱟᱦᱞᱮ ᱥᱮᱞ ᱫᱚ ᱥᱩᱰ ᱟᱵᱚᱱ ᱚᱛᱷᱚᱵᱟ ᱩᱰ ᱟᱵᱚᱱ᱾ ᱛᱟᱦᱞᱮ ᱱᱚᱰᱮ ᱫᱚ ᱡᱚᱠᱷᱚᱱ ᱢᱚᱰᱟᱞ ᱵᱚᱱ ᱟᱹᱜᱩᱭᱟ, ᱢᱚᱰᱟᱞ ᱯᱚᱨᱮ ᱫᱚ ᱵᱷᱟᱨᱵ ᱫᱚ ᱯᱷᱟᱥᱴ ᱯᱷᱚᱨᱢ ᱨᱮᱱᱟᱜ ᱜᱮ ᱦᱤᱡᱩᱜᱼᱟ, ᱵᱟᱝ ᱥᱮᱠᱮᱱᱰ ᱯᱷᱚᱨᱢ, ᱛᱷᱟᱨᱰ ᱯᱷᱚᱨᱢ ᱠᱚᱫᱚ ᱵᱟᱝ ᱦᱩᱭᱩᱜᱼᱟ᱾ ᱛᱟᱦᱞᱮ ᱱᱚᱰᱮ ᱫᱚ ᱩᱰ have, ᱩᱰ ᱦᱮᱰ ᱫᱚ ᱵᱟᱵᱚᱱ ᱚᱞᱟ, ᱚᱱᱟ ᱫᱚ ᱵᱷᱩᱞ ᱜᱮᱭᱟ᱾ ᱛᱟᱦᱞᱮ ᱚᱠᱟᱴᱟᱜ ᱴᱷᱤᱠᱟ ᱱᱚᱰᱮ? ᱥᱤ᱾ ᱦᱳᱭ᱾ ᱱᱚᱣᱟ ᱠᱚ ᱫᱤᱥᱟᱹ ᱫᱚᱦᱚ ᱠᱟᱜ ᱯᱮ᱾ ᱱᱮᱠᱥᱴ ᱱᱚᱰᱮ 7 ᱨᱮᱱᱟᱜ ᱞᱟᱹᱭ ᱛᱟᱵᱚᱱ ᱯᱮ᱾ Radha said to her, "I go to office at 10 o'clock." ᱛᱟᱦᱞᱮ ᱱᱚᱣᱟ ᱫᱚ ᱚᱯᱷᱤᱥ ᱪᱟᱞᱟᱣ ᱨᱮᱱᱟᱜ ᱠᱟᱛᱷᱟ ᱞᱟᱹᱭᱚᱜ ᱠᱟᱱᱟ, ᱢᱟᱱᱮ ᱫᱚ ᱫᱤᱱᱟᱹᱢ ᱠᱟᱹᱢᱤ, ᱦᱮᱵᱤᱪᱩᱭᱮᱞ ᱮᱠᱴ, ᱚᱱᱠᱟᱱᱟᱜ ᱠᱟᱛᱷᱟ᱾ ᱛᱟᱦᱞᱮ ᱦᱮᱵᱤᱪᱩᱭᱮᱞ ᱮᱠᱴ ᱠᱷᱟᱱ ᱫᱚ ᱡᱟᱦᱟᱸ ᱴᱮᱱᱥ ᱛᱟᱦᱮᱱᱟ ᱚᱱᱟ ᱫᱚ ᱵᱟᱵᱚᱱ ᱪᱮᱧᱡᱟ᱾ ᱛᱟᱦᱞᱮ ᱚᱠᱟᱴᱟᱜ ᱦᱩᱭᱩᱜᱼᱟ ᱱᱚᱰᱮ? ᱥᱮᱰ ᱴᱩ ᱵᱚᱫᱚᱞ ᱛᱮᱫᱚ ᱴᱳᱞᱰ᱾ ᱛᱟᱦᱞᱮ ᱚᱠᱟ ᱚᱠᱟᱴᱟᱜ ᱨᱮ ᱴᱳᱞᱰ ᱢᱮᱱᱟᱜᱼᱟ ᱚᱱᱟ ᱵᱚᱱ ᱵᱟᱪᱷᱟᱣᱟ᱾ ᱴᱮᱞᱥ ᱢᱮᱱᱟᱜᱼᱟ, ᱱᱚᱣᱟ ᱫᱚ ᱵᱷᱩᱞᱟ᱾ ᱱᱮᱠᱥᱴ, ᱵᱤ, ᱥᱤ, ᱰᱤ ᱠᱷᱚᱱ ᱵᱚᱱ ᱵᱟᱪᱷᱟᱣ ᱢᱟ ᱚᱠᱟᱴᱟᱜ ᱴᱷᱤᱠᱟ ᱛᱟᱦᱞᱮ᱾ I go to office, ᱛᱟᱦᱞᱮ "I go to office" ᱫᱚ ᱚᱠᱚᱭᱟᱜ ᱠᱟᱛᱷᱟ ᱞᱟᱹᱭᱚᱜ ᱠᱟᱱᱟ? ᱨᱟᱫᱷᱟ᱾ ᱛᱚ ᱨᱟᱫᱷᱟ ᱫᱚ ᱢᱤᱫᱴᱟᱝ ᱠᱩᱲᱤ ᱜᱤᱫᱽᱨᱟᱹ ᱠᱟᱱᱟᱭ᱾ ᱛᱟᱦᱞᱮ ᱥᱤ, ᱱᱚᱣᱟᱴᱟᱜ ᱨᱮᱦᱚᱸ ᱢᱮᱱᱟᱜᱼᱟ, ᱱᱚᱣᱟᱴᱟᱜ ᱥᱤ, ᱱᱚᱣᱟᱴᱟᱜ ᱥᱤ᱾ ᱫᱮᱱ ᱦᱮᱰ ᱫᱚ ᱵᱷᱩᱞ, ᱣᱮᱱᱴ ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱚᱠᱟᱴᱟᱜ? ᱥᱤ᱾ ᱥᱤ᱾ Radha told her that she goes to office at 10 o'clock. ᱢᱟᱱᱮ ᱫᱤᱱᱟᱹᱢᱮ ᱪᱟᱞᱟᱜᱼᱟᱭ ᱛᱚ, ᱚᱱᱟᱛᱮ ᱱᱚᱣᱟ ᱫᱚ ᱵᱟᱵᱚᱱ ᱚᱞᱟ ᱡᱮ ᱥᱤ ᱣᱟᱥ ᱣᱮᱱᱴ᱾ ᱮᱢᱱᱤ ᱛᱮᱦᱚᱸ ᱱᱚᱰᱮ ᱫᱚ ᱧᱮᱞ ᱛᱟᱵᱚᱱ ᱯᱮ ᱣᱟᱥ ᱣᱮᱱᱴ ᱢᱮᱱᱟᱜᱼᱟ᱾ ᱡᱩᱫᱤ ᱥᱤᱢᱯᱤᱞ ᱯᱨᱮᱡᱮᱱᱴ ᱠᱷᱚᱱ ᱡᱚᱠᱷᱚᱱ ᱵᱚᱱ ᱪᱮᱧᱡᱟ ᱩᱱ ᱫᱚ ᱥᱤᱢᱯᱤᱞ ᱯᱟᱥᱴ᱾ ᱛᱟᱦᱞᱮ ᱥᱤᱢᱯᱤᱞ ᱯᱟᱥᱴ ᱫᱚ ᱪᱮᱫ? ᱥᱩᱫᱷᱩ ᱥᱟᱵᱡᱮᱠᱴ ᱯᱚᱨ ᱥᱩᱫᱷᱩ ᱵᱷᱟᱨᱵ ᱥᱮᱠᱮᱱᱰ ᱯᱷᱚᱨᱢ ᱛᱟᱦᱮᱱᱟ᱾ ᱛᱟᱦᱞᱮ ᱱᱚᱰᱮ ᱢᱟ ᱣᱟᱥ ᱣᱮᱱᱴ ᱢᱮᱱᱟᱜᱼᱟ, ᱴᱷᱤᱠ ᱦᱩᱭ ᱞᱮᱱᱠᱷᱟᱱ ᱫᱚ ᱛᱟᱦᱮᱸ ᱠᱚᱜᱼᱟ ᱥᱤ ᱣᱮᱱᱴ᱾ ᱛᱟᱦᱞᱮ ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱚᱠᱟ? ᱱᱚᱣᱟ ᱥᱤ᱾ Radha told her that she goes to office at 10 o'clock. ᱱᱚᱝᱠᱟ ᱜᱮ ᱟᱨᱚ ᱯᱚᱨᱮ ᱯᱨᱮᱠᱴᱤᱥ ᱥᱚᱢᱚᱭ ᱵᱚᱱ ᱠᱚᱨᱟᱣᱟ ᱱᱟᱦᱟᱜ᱾ ᱫᱤᱭᱮ ᱛᱮᱦᱮᱧᱟᱜ ᱠᱞᱟᱥ ᱨᱮᱱᱟᱜ ᱵᱚᱱ ᱯᱟᱲᱦᱟᱣ ᱞᱮᱜᱮ᱾ ᱱᱤᱱᱟᱹᱜ ᱫᱷᱟᱹᱵᱤᱡ ᱡᱟᱦᱟᱸᱭᱟᱜ ᱡᱟᱦᱟᱸ ᱨᱮ ᱰᱟᱣᱩᱴ ᱢᱮᱱᱟᱜ ᱟᱠᱟᱫᱟ, ᱢᱮᱱᱟᱜ ᱠᱷᱟᱱ ᱞᱟᱹᱭ ᱛᱟᱵᱚᱱᱟᱯᱮ᱾ ᱟᱵᱚ ᱵᱚᱱ ᱧᱮᱞ ᱮᱫᱟ ᱱᱮᱨᱮᱥᱚᱱ ᱪᱮᱧᱡᱽ ᱨᱮ ᱨᱤᱯᱳᱨᱴᱮᱰ ᱥᱯᱤᱪ᱾ ᱚᱠᱟ ᱞᱮᱠᱟ ᱛᱟᱦᱮᱱᱟ ᱚᱱᱟ ᱵᱚᱱ ᱯᱟᱞᱴᱟᱣᱟ᱾ ᱛᱤᱱᱨᱮ? ᱡᱚᱠᱷᱚᱱ ᱨᱤᱯᱳᱨᱴᱤᱝ ᱵᱷᱟᱨᱵ ᱯᱟᱥᱴ ᱯᱷᱚᱨᱢ ᱨᱮ ᱛᱟᱦᱮᱱᱟ᱾ ᱚᱱᱟ ᱨᱤᱯᱳᱨᱴᱤᱝ ᱵᱷᱟᱨᱵ ᱡᱟᱦᱟᱸ ᱫᱚ ᱥᱮᱥ, ᱥᱮᱰ ᱴᱩ, ᱚᱱᱟ ᱫᱚ ᱵᱷᱟᱨᱵ ᱠᱟᱱᱟ ᱥᱮ, ᱛᱟᱦᱞᱮ ᱥᱮᱰ ᱠᱷᱟᱱ ᱫᱚ ᱯᱟᱥᱴ, ᱥᱮᱥ ᱠᱷᱟᱱ ᱫᱚ ᱯᱨᱮᱡᱮᱱᱴ᱾ ᱛᱚ ᱚᱱᱟ ᱡᱚᱠᱷᱚᱱ ᱯᱟᱥᱴ ᱨᱮ ᱛᱟᱦᱮᱱᱟ, ᱚᱱᱟ ᱵᱮᱥᱤᱥ ᱛᱮ ᱨᱤᱯᱳᱨᱴᱮᱰ ᱥᱯᱤᱪ ᱵᱚᱱ ᱪᱮᱧᱡᱟ᱾ ᱛᱚ ᱤᱢᱯᱟᱨᱮᱴᱤᱵᱷ ᱥᱮᱱᱴᱮᱱᱥ ᱨᱮᱫᱚ ᱚᱠᱟ ᱠᱚ ᱠᱟᱱᱟ? ᱤᱢᱯᱟᱨᱮᱴᱤᱵᱷ ᱫᱚ ᱡᱟᱦᱟᱸ ᱫᱚ ᱡᱮᱢᱚᱱ ᱟᱫᱮᱥ, ᱩᱯᱚᱫᱮᱥ ᱥᱮ ᱚᱱᱩᱨᱳᱫᱷ ᱨᱮᱱᱟᱜ ᱠᱟᱛᱷᱟ ᱵᱩᱡᱷᱟᱹᱜᱼᱟ, ᱚᱱᱟ ᱠᱚᱫᱚ ᱤᱢᱯᱟᱨᱮᱴᱤᱵᱷ ᱥᱮᱱᱴᱮᱱᱥ᱾ ᱛᱟᱦᱞᱮ ᱚᱱᱟᱜᱮ ᱡᱚᱠᱷᱚᱱ ᱯᱚᱡᱤᱴᱤᱵᱷ ᱠᱚᱢᱟᱱᱰ, ᱯᱚᱡᱤᱴᱤᱵᱷ ᱠᱚᱢᱟᱱᱰ ᱫᱚ ᱡᱟᱦᱟᱸ ᱠᱟᱛᱷᱟ ᱫᱚ ᱯᱚᱡᱤᱴᱤᱵᱷᱞᱤ ᱢᱤᱫ ᱦᱚᱲ ᱟᱫᱮᱥ ᱟᱭᱟᱢ, ᱚᱱᱟ ᱫᱚ ᱯᱚᱡᱤᱴᱤᱵᱷ ᱠᱚᱢᱟᱱᱰ ᱠᱚ ᱠᱟᱱᱟ᱾ ᱪᱮᱫ ᱞᱮᱠᱟ ᱧᱮᱞ ᱞᱮᱜᱮ ᱵᱚᱱ, ᱯᱳᱭᱞᱳ ᱮᱠᱥᱟᱢᱯᱮᱞ ᱯᱟᱲᱦᱟᱣ ᱛᱟᱵᱚᱱ ᱯᱮ᱾ Pihu said to him, "Open your book." ᱯᱤᱦᱩ ᱩᱱᱤᱭ ᱢᱮᱛᱟ ᱫᱮᱭᱟ ᱡᱮ ᱵᱳᱭ ᱠᱷᱩᱞᱟᱹᱣ ᱛᱟᱢ, ᱵᱳᱭ ᱚᱴᱟᱜ ᱢᱮ᱾ ᱛᱟᱦᱞᱮ ᱱᱚᱜᱼᱚᱭ ᱡᱮ "Open your book", ᱛᱟᱦᱞᱮ ᱚᱨᱰᱟᱨ ᱟᱭ ᱠᱟᱱᱟᱭ, ᱢᱤᱫᱴᱟᱝ ᱟᱫᱮᱥ ᱮᱢᱟᱭ ᱠᱟᱱᱟᱭ ᱡᱮ ᱵᱳᱭ ᱚᱴᱟᱜ ᱢᱮ᱾ ᱛᱟᱦᱞᱮ ᱚᱱᱟ ᱚᱠᱟ ᱞᱮᱠᱟ ᱵᱚᱱ ᱪᱮᱧᱡᱟ? ᱡᱮᱦᱮᱛᱩ ᱚᱨᱰᱟᱨ ᱟᱭ ᱠᱟᱱᱟᱭ, ᱱᱚᱰᱮ ᱫᱚ ᱟᱫᱚ ᱥᱮᱰ ᱴᱩ ᱵᱚᱫᱚᱞ ᱛᱮ ᱴᱳᱞᱰ ᱫᱚ ᱵᱟᱵᱚᱱ ᱚᱞᱟ, ᱱᱚᱰᱮ ᱫᱚ ᱚᱨᱰᱟᱨᱰ ᱵᱚᱱ ᱚᱞᱟ᱾ ᱡᱮᱦᱮᱛᱩ ᱯᱟᱥᱴ ᱥᱮᱰ, ᱚᱱᱟ ᱫᱚ ᱚᱨᱰᱟᱨᱰ᱾ ᱛᱟᱦᱞᱮ ᱯᱤᱦᱩ ᱚᱨᱰᱟᱨᱰ, ᱚᱠᱚᱭ ᱚᱨᱰᱟᱨ ᱠᱟᱣᱫᱮᱭᱟ? ᱡᱟᱦᱟᱸᱭ ᱛᱟᱦᱮᱸ ᱠᱟᱱᱟ, ᱛᱟᱦᱞᱮ ᱦᱤᱢ, ᱛᱟᱦᱞᱮ Pihu ordered him᱾ ᱪᱮᱫ ᱚᱨᱰᱟᱨ ᱠᱟᱣᱫᱮᱭᱟ? ᱡᱮ ᱵᱳᱭ ᱚᱴᱟᱜ ᱢᱮ, ᱛᱟᱦᱞᱮ to open his book᱾ ᱛᱟᱦᱞᱮ ᱱᱚᱰᱮ ᱯᱮ ᱫᱤᱥᱟᱹ ᱫᱚᱦᱚ ᱠᱟᱜᱼᱟ, ᱡᱚᱠᱷᱚᱱ ᱮᱰᱵᱷᱟᱭᱤᱥ, ᱚᱨᱰᱟᱨ ᱱᱚᱝᱠᱟ ᱛᱟᱦᱮᱱᱟ, ᱚᱱᱟ ᱥᱚᱢᱚᱭ ᱫᱚ ᱨᱤᱯᱳᱨᱴᱤᱝ ᱵᱷᱟᱨᱵ ᱵᱚᱱ ᱪᱮᱧᱡᱟ ᱪᱮᱫ ᱨᱮ? ᱚᱨᱰᱟᱨᱰ ᱨᱮ᱾ ᱚᱨᱰᱟᱨᱰ ᱯᱚᱨ ᱱᱚᱜᱼᱚᱭ ᱱᱚᱰᱮ ᱧᱮᱞ ᱯᱮ, change in indirect speech, ordered, requested, advised, ᱛᱟᱨᱯᱚᱨ ᱱᱚᱰᱮ ᱵᱨᱮᱠᱮᱴ ᱨᱮ ᱣᱟᱱ ᱤᱧ ᱚᱞ ᱠᱟᱫᱟ, ᱢᱟᱱᱮ ᱫᱚ ᱚᱠᱚᱭ ᱚᱨᱰᱟᱨ ᱟᱭ ᱠᱟᱱᱟ? ᱱᱚᱰᱮ ᱢᱤᱫ ᱦᱚᱲᱮ ᱛᱟᱦᱮᱱᱟ, ᱚᱨᱰᱟᱨᱰ ᱥᱟᱢᱣᱟᱱ, ᱡᱟᱦᱟᱸᱭ ᱜᱮ, ᱛᱟᱦᱞᱮ ᱚᱱᱟᱛᱮ ᱚᱨᱰᱟᱨᱰ ᱣᱟᱱ᱾ ᱛᱟᱨᱯᱚᱨᱮ ᱴᱩ ᱦᱤᱡᱩᱜᱼᱟ ᱢᱤᱫᱴᱟᱝ ᱠᱚᱱᱡᱟᱝᱥᱚᱱ ᱱᱚᱣᱟ ᱛᱟᱞᱟᱨᱮ, ᱱᱚᱣᱟ ᱠᱤᱱ ᱥᱮᱱᱴᱮᱱᱥ, ᱵᱟᱨᱭᱟ ᱥᱮᱱᱴᱮᱱᱥ ᱡᱩᱠᱛᱚ ᱞᱟᱹᱜᱤᱫ ᱴᱩ ᱦᱤᱡᱩᱜᱼᱟ᱾ ᱛᱟᱨᱯᱚᱨ ᱡᱟᱦᱟᱸ ᱵᱷᱟᱨᱵ ᱛᱟᱦᱮᱱᱟ, ᱚᱱᱟ ᱫᱚ ᱚᱱᱠᱟ ᱜᱮ ᱛᱟᱦᱮᱱᱟ, ᱯᱷᱟᱥᱴ ᱯᱷᱚᱨᱢ ᱨᱮᱜᱮ ᱛᱟᱦᱮᱱᱟ᱾ ᱡᱮᱦᱮᱛᱩ ᱴᱩ ᱢᱤᱫᱴᱟᱝ ᱤᱱᱯᱷᱤᱱᱤᱴᱤᱵᱷ ᱠᱟᱱ ᱛᱟᱵᱚᱱᱟ, ᱟᱵᱚ ᱵᱚᱱ ᱵᱟᱲᱟᱭᱟ ᱤᱱᱯᱷᱤᱱᱤᱴᱤᱵᱷ ᱫᱚ ᱴᱩ, ᱴᱩ ᱯᱚᱨᱮ ᱥᱚᱵ ᱥᱚᱢᱚᱭ ᱵᱷᱟᱨᱵ ᱨᱮᱱᱟᱜ ᱯᱷᱟᱥᱴ ᱯᱷᱚᱨᱢ ᱦᱩᱭᱩᱜᱼᱟ᱾ ᱛᱟᱦᱞᱮ ᱚᱱᱟᱜᱮ ᱱᱚᱰᱮ ᱢᱮᱱᱟᱜ ᱟᱠᱟᱫᱟ, Pihu said to him, "Open your book." ᱚᱞᱟᱵᱚᱱ, Pihu ordered him to open his book. ᱡᱮᱦᱮᱛᱩ ᱩᱱᱤ ᱦᱤᱢ, ᱛᱟᱦᱞᱮ ᱭᱳᱨ ᱫᱚᱵᱚᱱ ᱪᱮᱧᱡᱽ ᱠᱮᱫᱟ ᱦᱤᱥ ᱨᱮ᱾ ᱱᱚᱣᱟ ᱠᱚ ᱯᱨᱚᱱᱟᱣᱩᱱ ᱱᱟᱥᱮ ᱯᱮ ᱠᱷᱮᱭᱟᱞ ᱫᱚᱦᱚᱭᱟ, ᱡᱮ ᱚᱠᱚᱭ ᱚᱠᱟ ᱢᱮᱛᱟᱭ ᱠᱟᱱᱟ, ᱚᱱᱟ ᱵᱮᱥᱤᱥ ᱛᱮᱵᱚᱱ ᱚᱞᱟ᱾ ᱱᱮᱠᱥᱴ, ᱡᱩᱫᱤ ᱱᱮᱜᱮᱴᱤᱵᱷ ᱠᱚᱢᱟᱱᱰ ᱛᱟᱦᱮᱱᱟ, ᱪᱮᱫ ᱞᱮᱠᱟ ᱡᱟᱦᱟᱸᱭ ᱡᱩᱫᱤ ᱵᱟᱨᱚᱱ ᱠᱮᱫᱮᱭᱟᱭ ᱡᱮ ᱚᱱᱟ ᱟᱞᱚᱢ ᱠᱟᱹᱢᱤᱭᱟ, ᱛᱟᱦᱞᱮ ᱩᱱᱫᱚ ᱱᱮᱜᱮᱴᱤᱵᱷᱚᱜ ᱠᱟᱱᱟ᱾ ᱚᱱᱟ ᱥᱚᱢᱚᱭ ᱫᱚ ᱵᱟᱹᱠᱤ ᱮᱠᱤ ᱜᱮ ᱛᱟᱦᱮᱱᱟ, ᱥᱩᱫᱷᱩ ᱱᱚᱜᱼᱚᱭ ᱴᱩ ᱞᱟᱦᱟᱨᱮ ᱢᱤᱫᱴᱟᱝ ᱱᱚᱴ ᱵᱚᱱ ᱚᱞᱟ᱾ ᱱᱚᱣᱟ ᱧᱮᱞ ᱛᱟᱵᱚᱱ ᱯᱮ ᱚᱠᱟ ᱞᱮᱠᱟ᱾ I said to Hari, "Don't pluck the flowers." ᱤᱧ ᱦᱟᱨᱤᱧ ᱢᱮᱛᱟᱫᱮ ᱛᱟᱦᱮᱱᱟ ᱡᱮ ᱵᱟᱦᱟ ᱟᱞᱚᱢ ᱥᱤᱫᱟ᱾ ᱛᱟᱦᱞᱮ ᱵᱟᱨᱚᱱᱮ ᱠᱟᱹᱱᱟᱹᱧ, ᱚᱠᱟ ᱞᱮᱠᱟ ᱦᱤᱡᱩᱜᱼᱟ? I ordered Hari not to pluck the flowers. Just ᱪᱮᱫ don't ᱢᱮᱱᱟᱜ ᱠᱷᱟᱱ not to ᱵᱚᱱ ᱚᱞ ᱢᱟ, ᱱᱚᱣᱟ ᱵᱚᱱ ᱫᱤᱥᱟᱹ ᱫᱚᱦᱚ ᱠᱟᱜᱼᱟ᱾ ᱦᱳᱭ᱾ ᱟᱨᱦᱚᱸ ᱚᱱᱠᱟᱜᱮ ᱠᱤᱪᱷᱩᱜᱟᱱ ᱤᱢᱯᱟᱨᱮᱴᱤᱵᱷ ᱥᱮᱱᱴᱮᱱᱥ ᱫᱚ ᱞᱮᱴ ᱫᱤᱭᱮ ᱛᱟᱦᱮᱱᱟ ᱥᱴᱟᱨᱴᱚᱜᱼᱟ ᱥᱮᱱᱴᱮᱱᱥ᱾ ᱪᱮᱫ ᱞᱮᱠᱟ? ᱡᱟᱦᱟᱸ ᱞᱮᱴ ᱨᱮᱱᱟᱜ ᱢᱟᱱᱮ ᱫᱚ ᱡᱮ ᱥᱟᱡᱮᱥᱚᱱ, ᱡᱮ ᱪᱚᱞᱚ ᱱᱚᱣᱟ ᱵᱚᱱ ᱠᱟᱹᱢᱤ ᱞᱮᱜᱮ᱾ ᱛᱟᱦᱞᱮ ᱩᱱᱤ ᱢᱤᱫᱴᱟᱝ ᱯᱨᱚᱯᱳᱡᱟᱞ ᱮ ᱮᱢ ᱮᱫᱟ, ᱥᱟᱡᱮᱥᱴ ᱮ ᱵᱚᱱᱟᱭ ᱡᱮ ᱦᱮᱸ ᱚᱱᱟ ᱠᱟᱹᱢᱤ ᱪᱚᱞᱚ ᱵᱚᱱ ᱠᱟᱹᱢᱤ ᱞᱮᱜᱮ᱾ ᱚᱛᱷᱚᱵᱟ ᱡᱟᱦᱟᱸᱭ ᱡᱩᱫᱤ ᱟᱭᱟᱜ ᱤᱪᱪᱷᱟᱹᱭ ᱢᱮᱱᱟ ᱡᱮ ᱵᱟᱝ ᱤᱧ ᱫᱚ ᱚᱱᱟᱧ ᱠᱟᱹᱢᱤ ᱜᱮᱭᱟ, ᱛᱟᱦᱞᱮ ᱩᱱᱤ ᱟᱭᱟᱜ ᱤᱪᱪᱷᱟᱹᱭ ᱞᱟᱹᱭ ᱮᱫᱟ, ᱛᱟᱦᱞᱮ ᱚᱱᱟ ᱦᱚᱸ ᱞᱮᱴ ᱫᱤᱭᱮ ᱜᱮ ᱚᱞ ᱦᱩᱭᱩᱜᱼᱟ᱾ ᱪᱮᱫᱠᱟ ᱥᱮᱱᱴᱮᱱᱥ ᱛᱟᱦᱮᱱᱟ ᱧᱮᱞᱟᱵᱚᱱ᱾ ᱥᱟᱡᱮᱥᱚᱱ, ᱞᱮᱴ ᱡᱚᱠᱷᱚᱱ ᱥᱟᱡᱮᱥᱚᱱ ᱨᱮᱱᱟᱜ ᱠᱟᱛᱷᱟ ᱞᱟᱹᱭᱚᱜᱼᱟ᱾ He said, "Let us go to the movie." ᱩᱱᱤ ᱞᱟᱹᱭ ᱞᱮᱫᱟᱭ ᱡᱮ ᱪᱚᱞᱚ ᱢᱩᱵᱷᱤ ᱧᱮᱞ ᱛᱮᱵᱚᱱ ᱪᱟᱞᱟᱜ᱾ ᱞᱮᱴ ᱟᱥ ᱜᱳ, ᱯᱨᱚᱯᱳᱡᱟᱞ ᱮ ᱮᱢ ᱮᱫᱟ, ᱛᱟᱦᱞᱮ ᱚᱱᱟ ᱡᱚᱠᱷᱚᱱ ᱵᱚᱱ ᱤᱱᱰᱟᱭᱨᱮᱠᱴ ᱥᱯᱤᱪ ᱨᱮᱵᱚᱱ ᱚᱞᱟ, ᱱᱚᱜᱼᱚᱭ ᱥᱮᱰ ᱴᱩ ᱡᱟᱭᱜᱟ ᱨᱮᱫᱚ ᱥᱮᱰ ᱡᱟᱦᱟᱸ ᱛᱟᱦᱮᱱᱟ ᱚᱱᱟ ᱫᱚ ᱯᱨᱚᱯᱳᱡᱰ, ᱢᱟᱱᱮ ᱯᱨᱚᱯᱳᱡᱟᱞ ᱮᱢ, ᱚᱛᱷᱚᱵᱟ ᱥᱟᱡᱮᱥᱴᱮᱰ, ᱡᱟᱦᱟᱸ ᱫᱚ ᱥᱟᱡᱮᱥᱚᱱ ᱮᱢ ᱞᱮᱫᱟᱭ᱾ He proposed or suggested that they should go to the movie. ᱱᱚᱰᱮ ᱫᱚ ᱪᱮᱧᱡᱽ ᱫᱚ ᱯᱨᱚᱯᱳᱡᱰ ᱚᱛᱷᱚᱵᱟ ᱥᱟᱡᱮᱥᱴᱮᱰ, ᱟᱨ ᱠᱚᱱᱡᱟᱝᱥᱚᱱ ᱦᱤᱥᱟᱹᱵ ᱛᱮᱫᱚ ᱫᱮᱴ ᱜᱮᱵᱚᱱ ᱚᱞᱟ, ᱢᱮᱱᱠᱷᱟᱱ ᱱᱚᱰᱮ ᱫᱚ ᱢᱤᱫᱴᱮᱱ ᱥᱩᱰ ᱚᱞ ᱞᱟᱜᱟᱣ ᱵᱚᱱᱟ᱾ ᱡᱮ ᱚᱠᱟ ᱠᱟᱹᱢᱤ ᱠᱷᱟᱱ, ᱡᱮ ᱡᱟᱦᱟᱱᱟᱜ ᱠᱟᱹᱢᱤ ᱡᱮ ᱱᱚᱣᱟ ᱫᱚᱨᱠᱟᱨ ᱠᱟᱱᱟ, ᱛᱟᱦᱞᱮ ᱚᱱᱟ ᱥᱚᱢᱚᱭ ᱫᱚ ᱥᱩᱰ ᱵᱚᱱ ᱚᱞᱟ᱾ ᱛᱚ ᱚᱱᱟᱜᱮ, he proposed that they should go to the movie. ᱴᱷᱤᱠ᱾ ᱱᱮᱠᱥᱴ ᱚᱱᱠᱟ ᱜᱮ ᱡᱩᱫᱤ ᱞᱮᱴ ᱛᱮᱫᱚ ᱣᱤᱥ ᱨᱮᱱᱟᱜ ᱠᱟᱛᱷᱟ ᱵᱩᱡᱷᱟᱹᱜᱼᱟ, ᱚᱠᱟ ᱞᱮᱠᱟ? The student said, "Let me take food." Student ᱮ ᱞᱟᱹᱭ ᱞᱮᱫᱟ ᱡᱮ ᱡᱚᱢᱟᱜ ᱦᱟᱛᱟᱣ ᱦᱚᱪᱚᱣᱟᱹᱧ ᱢᱮ᱾ ᱞᱮᱴ ᱢᱤ ᱴᱮᱠ ᱯᱷᱩᱰ, ᱩᱱᱤ ᱫᱚ ᱚᱱᱟ ᱟᱭᱟᱜ ᱣᱤᱥ ᱮ ᱞᱟᱹᱭ ᱞᱮᱫᱟ ᱡᱮ ᱤᱧ ᱡᱚᱢᱟᱜ ᱦᱟᱛᱟᱣ ᱦᱚᱪᱚᱣᱟᱹᱧ ᱢᱮ, ᱢᱤᱫᱴᱟᱝ ᱤᱪᱪᱷᱟᱹ ᱛᱟᱦᱮᱸ ᱠᱟᱱᱟ ᱡᱚᱢᱟᱜ ᱦᱟᱛᱟᱣ ᱨᱮᱱᱟᱜ᱾ ᱛᱟᱦᱞᱮ ᱚᱱᱟ ᱦᱚᱸ ᱡᱚᱠᱷᱚᱱ ᱵᱚᱱ ᱪᱮᱧᱡᱟ, ᱛᱟᱦᱞᱮ ᱤᱪᱪᱷᱟᱹ ᱡᱮᱦᱮᱛᱩ ᱵᱩᱡᱩᱜ ᱠᱟᱱᱟ, ᱚᱱᱟᱛᱮ ᱣᱤᱥᱰ ᱵᱚᱱ ᱚᱞᱟ᱾ ᱱᱚᱰᱮ ᱫᱚ ᱥᱟᱡᱮᱥᱴᱮᱰ ᱥᱮ ᱯᱨᱚᱯᱳᱡᱰ ᱫᱚ ᱵᱟᱝ, ᱣᱤᱥᱰ᱾ ᱛᱟᱦᱞᱮ the student wished that he should take food, ᱱᱚᱝᱠᱟ᱾ ᱟᱨ ᱱᱚᱜᱼᱚᱭ ᱡᱮ ᱥᱩᱰ ᱴᱮᱠ, ᱱᱚᱣᱟ ᱫᱚᱵᱚᱱ ᱧᱮᱞ ᱧᱟᱢᱮᱫ ᱜᱮᱭᱟ, ᱢᱚᱰᱟᱞ ᱯᱚᱨᱮ ᱵᱷᱟᱨᱵ ᱨᱮᱱᱟᱜ ᱱᱚᱣᱟ ᱫᱚ ᱯᱷᱟᱨᱥᱴ ᱯᱷᱚᱨᱢ᱾ ᱚᱱᱠᱟ ᱜᱮ ᱟᱨᱦᱚᱸ ᱨᱤᱠᱩᱭᱮᱥᱴ ᱨᱮᱱᱟᱜ ᱠᱟᱛᱷᱟ ᱦᱚᱸ ᱵᱩᱡᱷᱟᱹᱜᱼᱟ ᱞᱮᱴ ᱫᱟᱨᱟᱭ ᱛᱮ᱾ ᱪᱮᱫ ᱞᱮᱠᱟ? I said to Dipa, "Let me go home." ᱤᱧ ᱫᱤᱯᱟᱧ ᱢᱮᱛᱟᱫᱮ ᱛᱟᱦᱮᱱᱟ ᱡᱮ ᱚᱲᱟᱜ ᱪᱟᱞᱟᱣ ᱦᱚᱪᱚᱧ ᱢᱮ᱾ ᱛᱟᱦᱞᱮ ᱤᱧ ᱚᱲᱟᱜ ᱪᱟᱞᱟᱣ ᱦᱚᱪᱚᱧ ᱢᱮ ᱫᱚ ᱢᱤᱫᱴᱟᱝ ᱨᱤᱠᱩᱭᱮᱥᱴ ᱮ ᱠᱟᱹᱱᱟᱹᱧ, ᱢᱤᱫᱴᱟᱝ ᱯᱟᱨᱢᱤᱥᱚᱱ ᱤᱧ ᱦᱟᱛᱟᱣ ᱞᱮᱠᱟ ᱡᱮ ᱤᱧ ᱫᱚ ᱚᱲᱟᱜ ᱤᱧ ᱪᱟᱞᱟᱜᱼᱟ, ᱪᱟᱞᱟᱣ ᱦᱚᱪᱚᱧ ᱢᱮ᱾ ᱚᱱᱟ ᱚᱠᱟ ᱞᱮᱠᱟ ᱵᱚᱱ ᱪᱮᱧᱡᱟ? I requested Dipa to allow me to go home. ᱛᱟᱦᱞᱮ ᱱᱚᱰᱮ ᱪᱮᱫ ᱪᱮᱫ ᱵᱚᱱ ᱨᱤᱠᱩᱭᱮᱥᱴ ᱨᱮᱱᱟᱜ ᱠᱟᱛᱷᱟ ᱞᱟᱹᱭᱚᱜ ᱥᱚᱢᱚᱭ ᱫᱚ ᱨᱤᱠᱩᱭᱮᱥᱴᱮᱰ᱾ ᱫᱮᱱ ᱱᱚᱰᱮ ᱫᱚ ᱠᱚᱱᱡᱟᱝᱥᱚᱱ ᱡᱟᱦᱟᱸ ᱮᱴᱟᱜ ᱨᱮᱫᱚ ᱫᱮᱴ ᱵᱚᱱ ᱚᱞᱮᱫ ᱛᱟᱦᱮᱱᱟ, ᱱᱚᱰᱮ ᱫᱚ ᱫᱮᱴ ᱫᱚ ᱵᱟᱵᱚᱱ ᱚᱞᱟ, ᱨᱤᱠᱩᱭᱮᱥᱴᱮᱰ ᱯᱚᱨ ᱫᱚ ᱴᱩ᱾ ᱪᱮᱫ ᱠᱷᱟᱹᱛᱤᱨ ᱚᱱᱟ? ᱛᱟᱦᱞᱮ ᱡᱮ ᱤᱧᱮ ᱮᱞᱟᱣ ᱤᱧ ᱢᱟ ᱥᱮ ᱯᱟᱨᱢᱤᱥᱚᱱ ᱮ ᱤᱢᱟᱹᱧ ᱢᱟ᱾ ᱚᱱᱟ ᱫᱚ ᱥᱟᱭᱞᱮᱱᱴ ᱨᱮ ᱢᱮᱱᱟᱜᱼᱟ, ᱢᱮᱱᱠᱷᱟᱱ ᱱᱚᱣᱟ ᱪᱮᱧᱡᱽ ᱥᱚᱢᱚᱭ ᱫᱚ ᱚᱞ ᱞᱟᱜᱟᱜᱼᱟ, ᱴᱩ ᱮᱞᱟᱣ ᱢᱤ᱾ ᱪᱮᱫ ᱞᱟᱹᱜᱤᱫ? ᱜᱳ, ᱛᱟᱦᱞᱮ ᱚᱱᱟ ᱫᱚ ᱴᱩ ᱜᱳ᱾ ᱛᱟᱦᱞᱮ ᱨᱤᱠᱩᱭᱮᱥᱴᱮᱰ, ᱛᱟᱨᱯᱚᱨᱮ ᱫᱮᱴ ᱵᱚᱫᱚᱞ ᱛᱮᱫᱚ ᱴᱩ ᱦᱤᱡᱩᱜᱼᱟ, ᱛᱟᱨᱯᱚᱨᱮ ᱵᱷᱟᱨᱵ᱾ ᱱᱮᱠᱥᱴ ᱚᱱᱠᱟ ᱜᱮ ᱚᱨᱰᱟᱨ ᱨᱮᱱᱟᱜ ᱡᱚᱠᱷᱚᱱ ᱵᱩᱡᱷᱟᱹᱜᱼᱟ ᱞᱮᱴ ᱫᱟᱨᱟᱭ ᱛᱮ, the manager said to his assistant, "Let the customers in." Manager ᱮ ᱟᱡ ᱨᱮᱱ ᱮᱥᱤᱥᱴᱮᱱᱴ ᱮ ᱢᱮᱛᱟᱫᱮ ᱛᱟᱦᱮᱱ ᱡᱮ ᱠᱟᱥᱴᱚᱢᱟᱨ ᱠᱚ ᱵᱚᱞᱚ ᱦᱚᱪᱚ ᱟᱠᱚ ᱢᱮ᱾ ᱛᱟᱦᱞᱮ ᱵᱚᱞᱚ ᱦᱚᱪᱚ ᱟᱠᱚ ᱢᱮ ᱫᱚ ᱚᱨᱰᱟᱨ ᱟᱭ ᱠᱟᱱᱟᱭ ᱡᱮ ᱵᱚᱞᱚᱱ ᱢᱟᱠᱚ, ᱮᱞᱟᱣ ᱠᱚᱢ᱾ ᱚᱱᱟ ᱥᱚᱢᱚᱭ ᱛᱟᱦᱞᱮ ᱥᱮᱰ ᱴᱩ ᱵᱚᱫᱚᱞ ᱛᱮ ᱱᱚᱰᱮ ᱫᱚ ᱚᱨᱰᱟᱨ ᱦᱩᱭᱩᱜᱼᱟ, the manager ordered his assistant, ᱛᱟᱨᱯᱚᱨ to let the customers in. ᱴᱷᱤᱠ? ᱛᱟᱦᱞᱮ ᱪᱮᱫ ᱪᱮᱫ ᱵᱚᱱ ᱥᱮᱬᱟ ᱠᱮᱫᱟ? ᱤᱢᱯᱟᱨᱮᱴᱤᱵᱷ ᱥᱮᱱᱴᱮᱱᱥ ᱨᱮᱫᱚ ᱚᱨᱰᱟᱨᱰ ᱯᱚᱨ ᱫᱚ ᱪᱮᱫ ᱵᱚᱱ ᱚᱞᱟ? ᱚᱨᱰᱟᱨᱰ ᱴᱩ᱾ ᱡᱩᱫᱤ ᱥᱟᱡᱮᱥᱴᱮᱰ ᱛᱟᱦᱮᱱᱟ, ᱥᱟᱡᱮᱥᱴᱮᱰ ᱯᱚᱨ ᱫᱚ ᱪᱮᱫ ᱵᱚᱱ ᱚᱞᱟ? ᱥᱟᱡᱮᱥᱴᱮᱰ ᱫᱮᱴ᱾ ᱟᱨ ᱣᱤᱥᱰ ᱡᱩᱫᱤ ᱛᱟᱦᱮᱱᱟ, ᱣᱤᱥᱰ ᱯᱚᱨ ᱦᱚᱸ ᱴᱩ ᱜᱮ᱾ ᱣᱤᱥᱰ ᱯᱚᱨ ᱱᱮᱠᱥᱴ ᱫᱚ ᱚᱯᱴᱮᱴᱤᱵᱷ᱾ ᱚᱯᱴᱮᱴᱤᱵᱷ ᱥᱮᱱᱴᱮᱱᱥ ᱫᱚ ᱡᱟᱦᱟᱸ ᱤᱪᱪᱷᱟᱹ, ᱯᱨᱮ, ᱱᱚᱝᱠᱟᱱ ᱠᱟᱛᱷᱟ ᱡᱚᱠᱷᱚᱱ ᱵᱩᱡᱷᱟᱹᱣ, ᱚᱱᱟ ᱫᱚ ᱚᱯᱴᱮᱴᱤᱵᱷ ᱥᱮᱱᱴᱮᱱᱥ ᱠᱟᱱ ᱛᱟᱵᱚᱱᱟ᱾ ᱪᱮᱫ ᱞᱮᱠᱟ? ᱧᱮᱞ ᱞᱮᱜᱮ ᱵᱚᱱ ᱱᱚᱰᱮ᱾ She said, "God grant you success." ᱛᱟᱦᱞᱮ ᱱᱚᱣᱟ ᱫᱚ ᱢᱤᱫᱴᱟᱝ ᱚᱯᱴᱮᱴᱤᱵᱷ ᱥᱮᱱᱴᱮᱱᱥ ᱠᱟᱱᱟ, "God grant you success." ᱛᱚ ᱱᱚᱣᱟ ᱡᱚᱠᱷᱚᱱ ᱱᱮᱨᱮᱥᱚᱱ ᱵᱚᱱ ᱪᱮᱧᱡᱟ, ᱪᱮᱫ ᱪᱮᱫ ᱪᱮᱧᱡ ᱞᱟᱜᱟᱣ ᱵᱚᱱᱟ? ᱱᱚᱰᱮ ᱢᱤᱫᱴᱟᱝ ᱥᱮᱰ ᱵᱚᱫᱚᱞ ᱛᱮ ᱨᱤᱯᱳᱨᱴᱤᱝ ᱵᱷᱟᱨᱵ, ᱡᱟᱦᱟᱸ ᱫᱚ ᱯᱨᱮᱰ ᱵᱚᱱ ᱚᱞᱟ᱾ ᱯᱨᱮᱭᱟᱨ, ᱯᱨᱟᱨᱛᱷᱚᱱᱟ ᱨᱮᱱᱟᱜ ᱠᱟᱛᱷᱟ ᱠᱷᱟᱱ ᱯᱨᱮᱰ᱾ ᱡᱮᱢᱚᱱ ᱡᱟᱦᱟᱸᱭ ᱡᱩᱫᱤ ᱜᱩᱰ ᱢᱚᱨᱱᱤᱝ ᱮ ᱩᱭᱤᱥ ᱫᱟ, ᱛᱟᱦᱞᱮ ᱜᱩᱰ ᱢᱚᱨᱱᱤᱝ ᱥᱚᱢᱚᱭ ᱫᱚ ᱯᱨᱮ ᱫᱚ ᱩᱱ ᱫᱚ ᱵᱟᱵᱚᱱ ᱚᱞᱟ, ᱩᱱ ᱫᱚ ᱩᱭᱤᱥᱰ ᱵᱚᱱ ᱚᱞᱟ᱾ ᱛᱚ ᱡᱚᱠᱷᱚᱱ ᱯᱨᱮ ᱵᱷᱚᱜᱚᱵᱟᱱᱟᱜ ᱠᱟᱛᱷᱟ, ᱵᱷᱚᱜᱚᱵᱟᱱ ᱴᱷᱮᱱ ᱠᱷᱚᱱ ᱤᱪᱪᱷᱟᱹ ᱨᱮᱱᱟᱜ ᱡᱟᱦᱟᱸ ᱞᱟᱹᱭᱚᱜᱼᱟ, ᱩᱱ ᱥᱚᱢᱚᱭ ᱫᱚ ᱯᱨᱮ ᱟᱵᱚᱱ ᱵᱷᱚᱜᱚᱵᱟᱱ ᱴᱷᱮᱱ, ᱚᱱᱟ ᱥᱚᱢᱚᱭ ᱫᱚ ᱯᱨᱮᱰ ᱵᱚᱱ ᱚᱞᱟ᱾ ᱛᱟᱦᱞᱮ ᱱᱚᱜᱼᱚᱭ ᱡᱮᱢᱚᱱ she said, "God grant you success." ᱩᱱᱤ ᱞᱟᱹᱭ ᱞᱮᱫᱟᱭ ᱡᱮ ᱵᱷᱚᱜᱚᱵᱟᱱ ᱟᱢ ᱥᱚᱯᱷᱚᱞᱚᱛᱟᱭ ᱟᱹᱜᱩᱣᱟᱢ ᱢᱟ᱾ ᱛᱟᱦᱞᱮ ᱚᱠᱟ ᱞᱮᱠᱟ ᱵᱚᱱ ᱪᱮᱧᱡᱟ? She prayed that God might grant me success. ᱛᱟᱦᱞᱮ ᱚᱠᱚᱭ ᱞᱟᱹᱜᱤᱫ ᱯᱨᱮ ᱞᱮᱫᱟᱭ? ᱤᱧ ᱞᱟᱹᱜᱤᱫ ᱮ ᱯᱨᱮ ᱞᱮᱫᱟ᱾ ᱛᱟᱦᱞᱮ she prayed that God might grant you ᱫᱚ ᱱᱚᱰᱮ ᱫᱚ I, ᱤᱧ ᱞᱟᱹᱜᱤᱫ ᱮ ᱯᱨᱮ ᱞᱮᱫᱟ, ᱛᱟᱦᱞᱮ ᱚᱱᱟ ᱫᱚ ᱢᱤ ᱵᱚᱱ ᱚᱞᱟ, ᱫᱤᱭᱮ ᱥᱟᱠᱥᱮᱥ᱾ ᱱᱚᱜᱼᱚᱭ ᱱᱚᱰᱮ ᱵᱚᱱ ᱧᱮᱞ ᱧᱟᱢ ᱮᱫᱟ ᱢᱤᱫᱴᱟᱝ ᱢᱟᱭᱤᱴ ᱚᱞ ᱦᱩᱭ ᱠᱟᱱᱟ᱾ ᱢᱟᱭᱤᱴ ᱫᱚ ᱢᱮ ᱠᱷᱚᱱ ᱦᱮᱡ ᱟᱠᱟᱱᱟ᱾ God may grant you success, ᱱᱚᱝᱠᱟ᱾ ᱢᱮ ᱫᱚ ᱱᱚᱰᱮ ᱥᱟᱭᱞᱮᱱᱴ ᱨᱮ ᱢᱮᱱᱟᱜᱼᱟ ᱡᱮ ᱵᱷᱚᱜᱚᱵᱟᱱ ᱥᱟᱯᱷᱚᱞᱚᱛᱟᱭ ᱟᱹᱜᱩᱣᱟᱢ ᱢᱟ, ᱛᱟᱦᱞᱮ ᱢᱮ ᱯᱚᱥᱤᱵᱮᱞ ᱡᱟᱦᱟᱸ ᱫᱚ, ᱚᱱᱟ ᱫᱚ ᱥᱟᱭᱞᱮᱱᱴ ᱨᱮ ᱢᱮᱱᱟᱜᱼᱟ, ᱚᱱᱟᱛᱮ ᱱᱚᱰᱮ ᱫᱚ ᱢᱟᱭᱤᱴ ᱚᱞ ᱟᱵᱚᱱ ᱱᱚᱝᱠᱟ᱾ ᱱᱮᱠᱥᱴ ᱱᱚᱰᱮ she said, "May God bless you." ᱛᱟᱦᱞᱮ ᱚᱠᱟ ᱞᱮᱠᱟ ᱱᱚᱣᱟ ᱵᱚᱱ ᱪᱮᱧᱡᱟ? ᱱᱚᱣᱟ ᱦᱚᱸ ᱚᱱᱠᱟ ᱜᱮ ᱥᱮᱰ ᱵᱚᱫᱚᱞ ᱛᱮᱫᱚ ᱱᱚᱰᱮ ᱯᱨᱮᱰ ᱵᱚᱱ ᱚᱞᱟ, ᱡᱮᱦᱮᱛᱩ ᱯᱨᱮᱭᱟᱨ ᱠᱟᱛᱷᱟ ᱞᱟᱹᱭᱚᱜ ᱠᱟᱱᱟ᱾ ᱛᱟᱨᱯᱚᱨᱮ ᱠᱚᱱᱡᱟᱝᱥᱚᱱ, ᱱᱚᱣᱟ ᱠᱤᱱ ᱛᱟᱞᱟᱨᱮ ᱢᱤᱫᱴᱟᱝ ᱥᱚᱝᱡᱩᱠᱛᱚ ᱟᱹᱜᱩ ᱞᱟᱹᱜᱤᱫ ᱫᱮᱴ ᱵᱚᱱ ᱚᱞᱟ᱾ ᱛᱟᱨᱯᱚᱨᱮ ᱚᱱᱠᱟ ᱜᱮ ᱛᱟᱦᱮᱱᱟ, God might bless you ᱫᱚ I. ᱟᱭ ᱵᱚᱫᱚᱞ ᱛᱮ ᱱᱚᱰᱮ ᱫᱚ ᱢᱤ ᱵᱚᱱ ᱚᱞᱟ᱾ ᱛᱟᱦᱞᱮ she prayed that God might bless me. ᱦᱳᱭ᱾ Next, exclamatory sentence. Exclamatory sentence ᱫᱚ ᱪᱮᱫ ᱛᱟᱦᱮᱱᱟ? ᱡᱟᱦᱟᱸ ᱫᱚ ᱚᱵᱟᱠ, ᱵᱚᱛᱚᱨ ᱥᱮ ᱨᱟᱹᱥᱠᱟᱹ ᱨᱮᱱᱟᱜ ᱠᱟᱛᱷᱟ᱾ ᱟᱨ ᱢᱤᱫᱴᱟᱝ ᱮᱠᱥᱠᱞᱮᱢᱮᱥᱚᱱ ᱥᱤᱢᱵᱚᱞ ᱵᱚᱱ ᱵᱟᱲᱟᱭᱟ ᱱᱚᱣᱟ ᱫᱚ, ᱚᱱᱟ ᱧᱮᱞ ᱛᱮᱜᱮ ᱵᱚᱱ ᱵᱩᱡᱟ ᱡᱮ ᱵᱟᱝᱢᱟ ᱚᱱᱟ ᱥᱮᱱᱴᱮᱱᱥ ᱫᱚ ᱮᱠᱥᱠᱞᱮᱢ ᱨᱮᱱᱟᱜ ᱠᱟᱛᱷᱟ ᱞᱟᱹᱭᱚᱜ ᱠᱟᱱᱟ᱾ ᱛᱟᱦᱞᱮ ᱚᱱᱟ ᱥᱚᱢᱚᱭ ᱫᱚ ᱨᱤᱯᱳᱨᱴᱤᱝ ᱵᱷᱟᱨᱵ, ᱮᱠᱥᱠᱞᱮᱢᱮᱴᱚᱨᱤ ᱡᱟᱦᱟᱸ ᱥᱮᱱᱴᱮᱱᱥ ᱛᱟᱦᱮᱱᱟ, ᱚᱱᱟ ᱥᱚᱢᱚᱭ ᱫᱚ ᱮᱠᱥᱠᱞᱮᱢᱰ ᱣᱤᱛᱷ ᱡᱚᱭ᱾ ᱛᱤᱱᱨᱮ? ᱡᱚᱠᱷᱚᱱ ᱨᱟᱹᱥᱠᱟᱹ ᱨᱮᱱᱟᱜ ᱠᱟᱛᱷᱟ ᱞᱟᱹᱭᱚᱜᱼᱟ᱾ ᱨᱟᱹᱥᱠᱟᱹ ᱫᱚ ᱚᱠᱟ ᱠᱚ ᱠᱟᱱᱟ? ᱡᱮᱢᱚᱱ ᱣᱟᱣ ᱥᱮ ᱦᱩᱨᱨᱮ, ᱱᱚᱣᱟ ᱫᱚ ᱨᱟᱹᱥᱠᱟᱹ ᱨᱮᱱᱟᱜ, ᱩᱱ ᱥᱚᱢᱚᱭ ᱫᱚ exclaimed with joy. Exclaimed with sorrow ᱫᱚ ᱛᱤᱨᱮ? ᱮᱞᱟᱥ, ᱫᱩᱠᱠᱷᱚ ᱨᱮᱱᱟᱜ ᱠᱟᱛᱷᱟ᱾ ᱮᱠᱥᱠᱞᱮᱢᱰ ᱣᱤᱛᱷ ᱥᱟᱨᱯᱨᱟᱭᱤᱡ, ᱥᱟᱨᱯᱨᱟᱭᱤᱡ ᱫᱚ ᱛᱤᱨᱮ? ᱡᱟᱦᱟᱸ ᱫᱚ ᱛᱤᱱᱨᱮᱢ ᱚᱵᱟᱠᱚᱜᱼᱟ᱾ ᱡᱮᱢᱚᱱ ᱣᱟᱦ, ᱥᱟᱨᱯᱨᱟᱭᱤᱡ ᱨᱮᱱᱟᱜ᱾ ᱮᱠᱥᱠᱞᱮᱢᱰ ᱣᱤᱛᱷ ᱮᱝᱜᱟᱨ, ᱡᱚᱠᱷᱚᱱᱮᱢ ᱨᱟᱹᱜᱤᱜᱼᱟ, ᱩᱱ ᱫᱚ ᱮᱠᱥᱠᱞᱮᱢᱰ ᱣᱤᱛᱷ ᱮᱝᱜᱟᱨ᱾ ᱛᱟᱨᱯᱚᱨ ᱨᱤᱯᱳᱨᱴᱤᱝ ᱵᱷᱟᱨᱵ ᱯᱚᱨ ᱢᱤᱫᱴᱟᱝ ᱠᱚᱱᱡᱟᱝᱥᱚᱱ ᱟᱹᱜᱩ ᱞᱟᱜᱟᱣ ᱵᱚᱱᱟ᱾ ᱱᱚᱰᱮ ᱫᱚ ᱛᱟᱦᱞᱮ ᱨᱤᱯᱳᱨᱴᱤᱝ ᱮᱠᱥᱠᱞᱮᱢᱮᱴᱚᱨᱤ ᱥᱮᱱᱴᱮᱱᱥ ᱫᱚ ᱫᱮᱴ ᱵᱚᱱ ᱚᱞᱟ᱾ ᱱᱚᱰᱮ ᱮᱠᱥᱟᱢᱯᱮᱞ ᱨᱮ ᱧᱮᱞ ᱛᱟᱵᱚᱱ ᱯᱮ, the lady said, "Oh, my dog is dead." ᱛᱟᱦᱞᱮ ᱱᱚᱰᱮ ᱫᱚ ᱜᱚᱡ ᱨᱮᱱᱟᱜ ᱠᱟᱛᱷᱟ ᱞᱟᱹᱭᱚᱜ ᱠᱟᱱᱟ, ᱡᱮᱦᱮᱛᱩ ᱛᱟᱦᱞᱮ ᱚᱱᱟ ᱫᱩᱠᱠᱷᱚ, ᱛᱟᱦᱞᱮ ᱱᱚᱣᱟ ᱥᱮᱱᱴᱮᱱᱥ ᱫᱟᱨᱟᱭ ᱛᱮ ᱫᱩᱠᱠᱷᱚ ᱨᱮᱱᱟᱜ ᱠᱟᱛᱷᱟ ᱵᱚᱱ ᱵᱩᱡᱷᱟᱹᱣ ᱮᱫᱟ, ᱚᱱᱟᱛᱮ ᱱᱚᱰᱮ ᱫᱚ exclaimed with sorrow. The lady exclaimed with sorrow that her dog was dead. ᱛᱟᱦᱞᱮ ᱱᱚᱣᱟ ᱫᱚ ᱯᱨᱮᱡᱮᱱᱴ ᱛᱟᱦᱮᱸ ᱠᱟᱱᱟ, ᱯᱟᱥᱴ ᱨᱮᱵᱚᱱ ᱚᱞ ᱠᱮᱫᱟ ᱣᱟᱥ ᱰᱮᱰ᱾ ᱱᱮᱠᱥᱴ ᱱᱚᱣᱟᱴᱟᱜ, he said, "What a beautiful girl Sita is." ᱛᱟᱦᱞᱮ ᱱᱚᱜᱼᱚᱭ ᱡᱮ ᱥᱤᱛᱟᱣᱟᱜ ᱨᱩᱯ ᱱᱤᱭᱮ ᱞᱟᱹᱭ ᱫᱟᱭ ᱡᱮ ᱵᱟᱝᱢᱟ ᱩᱱᱤ ᱫᱚ ᱟᱹᱰᱤ ᱪᱮᱨᱦᱟ, ᱛᱚ ᱱᱚᱣᱟ ᱚᱠᱟ ᱞᱮᱠᱟ ᱵᱚᱱ ᱪᱮᱧᱡᱟ? He exclaimed with praise that Sita was a beautiful girl. ᱱᱚᱜᱼᱚᱭ ᱡᱮ ᱱᱚᱰᱮ Sita is a beautiful girl, what a beautiful girl means Sita is very beautiful girl ᱥᱮ? ᱛᱚ ᱚᱱᱟᱜᱮ ᱱᱚᱰᱮ ᱫᱚ Sita was a beautiful girl. ᱠᱤᱪᱷᱩ ᱠᱤᱪᱷᱩ ᱡᱟᱭᱜᱟ ᱨᱮᱫᱚ ᱧᱮᱞᱟᱯᱮ ᱱᱚᱰᱮ ᱵᱷᱮᱨᱤ ᱦᱚᱸ ᱚᱞ ᱛᱟᱦᱮᱱᱟ, ᱡᱮ ᱩᱱᱤ ᱟᱹᱰᱤ ᱜᱮ ᱪᱮᱨᱦᱟᱱᱟᱭ᱾ ᱛᱟᱦᱞᱮ ᱱᱚᱣᱟ ᱠᱚᱫᱚ ᱮᱠᱥᱠᱞᱮᱢᱮᱴᱨᱤ ᱥᱮᱱᱴᱮᱱᱥ ᱨᱮᱱᱟᱜ ᱵᱚᱱ ᱧᱮᱞ ᱠᱮᱫᱟ᱾ ᱫᱤ ᱤᱱᱴᱟᱨᱳᱜᱮᱴᱤᱵᱷ ᱥᱮᱱᱴᱮᱱᱥ ᱡᱩᱫᱤ ᱛᱟᱦᱮᱱᱟ, ᱡᱟᱦᱟᱸ ᱫᱚ ᱠᱚᱥᱪᱮᱱ ᱢᱟᱨᱠ ᱢᱩᱪᱟᱹᱫ ᱨᱮ ᱟᱥᱠ ᱛᱟᱦᱮᱱᱟ, ᱟᱫᱚ ᱚᱱᱟ ᱠᱷᱮᱛᱨᱮ ᱚᱠᱟ ᱞᱮᱠᱟ ᱱᱮᱨᱮᱥᱚᱱ ᱪᱮᱧᱡᱽ ᱦᱩᱭᱩᱜᱼᱟ? ᱭᱮᱥ ᱱᱳ ᱨᱮᱱᱟᱜ ᱠᱚᱥᱪᱮᱱ ᱦᱩᱭᱩᱜ ᱜᱮᱭᱟ᱾ ᱛᱟᱦᱞᱮ ᱡᱚᱠᱷᱚᱱ ᱭᱮᱥ ᱱᱳ ᱠᱚᱥᱪᱮᱱ ᱛᱟᱦᱮᱱᱟ, ᱚᱱᱟ ᱥᱚᱢᱚᱭ ᱚᱠᱟ ᱞᱮᱠᱟ ᱵᱚᱱ ᱪᱮᱧᱡᱟ? ᱯᱳᱭᱞᱳ ᱡᱟᱦᱟᱸ ᱟᱥᱠ ᱛᱟᱦᱮᱱᱟ, ᱚᱸᱰᱮ ᱚᱞ ᱢᱮᱱᱟᱜᱼᱟ ᱡᱮ question mark replace by full stop, question mark ᱫᱚ ᱟᱫᱚ ᱵᱟᱵᱚᱱ ᱫᱚᱦᱚᱭᱟ, ᱯᱷᱩᱞ ᱥᱴᱚᱯ ᱚᱞ ᱞᱟᱜᱟᱣ ᱵᱚᱱᱟ᱾ ᱟᱨ ᱨᱤᱯᱳᱨᱴᱤᱝ ᱵᱷᱟᱨᱵ ᱫᱚ asked, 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 inquired, ᱱᱚᱣᱟ ᱡᱷᱚᱛᱚ ᱨᱮᱱᱟᱜ ᱢᱟᱱᱮ ᱜᱮ ᱠᱩᱠᱞᱤ᱾ ᱱᱚᱣᱟ ᱫᱚ ᱡᱮᱢᱚᱱ ᱯᱨᱮᱡᱮᱱᱴ ᱨᱮ ᱢᱮᱱᱟᱜᱼᱟ, ᱱᱚᱣᱟ ᱠᱤᱱ ᱫᱚ, ᱱᱚᱣᱟ ᱫᱚ ᱯᱟᱥᱴ ᱨᱮ ᱢᱮᱱᱟᱜ ᱟᱠᱟᱫᱟ᱾ ᱡᱚᱠᱷᱚᱱ ᱯᱨᱮᱡᱮᱱᱴ ᱨᱮ ᱠᱩᱠᱞᱤ ᱛᱟᱦᱮᱱᱟ, ᱩᱱ ᱫᱚ ᱯᱨᱮᱡᱮᱱᱴ ᱨᱮᱱᱟᱜ ᱵᱚᱱ ᱚᱞᱟ, ᱡᱩᱫᱤ ᱯᱟᱥᱴ ᱠᱷᱟᱱ ᱫᱚ ᱯᱟᱥᱴ ᱨᱮ᱾ ᱱᱚᱰᱮ ᱵᱚᱱ ᱠᱚᱱᱡᱟᱝᱥᱚᱱ ᱫᱚ ᱤᱯᱷ ᱚᱛᱷᱚᱵᱟ ᱣᱮᱫᱟᱨ ᱵᱚᱱ ᱚᱞᱟ᱾ ᱮᱴᱟᱜ ᱡᱟᱭᱜᱟ ᱨᱮᱫᱚ ᱡᱮᱢᱚᱱ ᱫᱮᱴ, ᱠᱤᱪᱷᱩ ᱡᱟᱭᱜᱟ ᱨᱮᱫᱚ ᱵᱚᱱ ᱚᱞᱮᱫ ᱛᱟᱦᱮᱱᱟ, ᱠᱤᱪᱷᱩ ᱡᱟᱭᱜᱟ ᱨᱮᱫᱚ ᱴᱩ᱾ ᱱᱚᱰᱮ ᱫᱚ ᱱᱚᱣᱟ ᱠᱤᱱ ᱫᱚ ᱵᱟᱝ, ᱤᱯᱷ ᱚᱛᱷᱚᱵᱟ ᱣᱮᱫᱟᱨ ᱵᱚᱱ ᱚᱞᱟ᱾ ᱧᱮᱞ ᱯᱮ ᱱᱚᱰᱮ, she said to me, "Do you like tea or coffee?" ᱱᱚᱰᱮ ᱦᱚᱸ ᱢᱤᱫᱴᱟᱝ ᱠᱚᱥᱪᱮᱱ ᱢᱟᱨᱠ ᱦᱩᱭᱩᱜᱼᱟ᱾ ᱛᱟᱦᱞᱮ she said to me, "Do you like tea or coffee?" Ask ᱫᱟᱭ ᱡᱮᱦᱮᱛᱩ, ᱛᱟᱦᱞᱮ said to ᱫᱚ ᱪᱮᱫ ᱵᱚᱱ ᱚᱞᱟ? ᱟᱥᱠᱰ᱾ ᱦᱳᱭ, ᱦᱳᱭ᱾ He asked me, ᱛᱟᱦᱞᱮ ᱱᱚᱰᱮ ᱢᱤᱫᱴᱟᱝ ᱥᱚᱝᱭᱩᱠᱛᱚ ᱞᱟᱹᱜᱤᱫ ᱤᱯᱷ ᱚᱛᱷᱚᱵᱟ ᱦᱳᱭᱮᱫᱟᱨ, ᱛᱟᱦᱞᱮ ᱦᱳᱭᱮᱫᱟᱨ ᱦᱚᱸᱵᱚᱱ ᱚᱞ ᱫᱟᱲᱮᱭᱟᱜᱼᱟ ᱚᱛᱷᱚᱵᱟ ᱤᱯᱷ ᱦᱚᱸᱵᱚᱱ ᱚᱞ ᱫᱟᱲᱮᱭᱟᱜᱼᱟ᱾ ᱱᱚᱰᱮ ᱫᱚ ᱦᱳᱭᱮᱫᱟᱨ ᱚᱞ ᱦᱩᱭ ᱠᱟᱱᱟ᱾ He asked me whether I liked tea or coffee. ᱛᱟᱦᱞᱮ ᱱᱚᱣᱟ ᱫᱚ ᱯᱨᱮᱡᱮᱱᱴ ᱨᱮ ᱛᱟᱦᱮᱸ ᱠᱟᱱᱟ ᱞᱟᱭᱤᱠ, ᱱᱚᱣᱟ ᱫᱚ ᱞᱟᱭᱤᱠᱰ ᱚᱞ ᱦᱩᱭ ᱠᱟᱱᱟ᱾ ᱱᱚᱝᱠᱟ ᱜᱮ ᱟᱨᱦᱚᱸ ᱡᱟᱦᱟᱸ ᱠᱚ ᱛᱟᱦᱮᱱᱟ ᱭᱮᱥ ᱱᱳ ᱨᱮ, ᱱᱚᱣᱟ ᱞᱟᱹᱭ ᱛᱟᱵᱚᱱ ᱯᱮᱥᱮ ᱪᱮᱫ ᱦᱩᱭᱩᱜᱼᱟ? He said to him, "Is there anyone?" ᱞᱟᱹᱭ ᱛᱟᱵᱚᱱ ᱯᱮ, ᱱᱚᱣᱟ said to ᱵᱚᱫᱚᱞ ᱛᱮ ᱪᱮᱫ ᱵᱚᱱ ᱚᱞᱟ? Asked. Asked. ᱛᱟᱦᱞᱮ he asked him. ᱛᱟᱨᱯᱚᱨᱮ ᱪᱮᱫ ᱵᱚᱱ ᱚᱞᱟ ᱱᱚᱰᱮ? ᱱᱚᱰᱮ ᱢᱤᱫᱴᱟᱝ ᱠᱚᱱᱡᱟᱝᱥᱚᱱ ᱟᱹᱜᱩ ᱞᱟᱜᱟᱣ ᱵᱮᱱᱟ, ᱱᱚᱣᱟ ᱠᱤᱱ ᱵᱟᱨᱭᱟ ᱥᱮᱱᱴᱮᱱᱥ ᱡᱩᱠᱛᱚ ᱞᱟᱹᱜᱤᱫ᱾ ᱱᱚᱣᱟ ᱤᱯᱷ ᱚᱛᱷᱚᱵᱟ ᱦᱳᱭᱮᱫᱟᱨ᱾ ᱦᱮᱸ, ᱛᱟᱦᱞᱮ ᱢᱤᱫᱴᱟᱝ ᱡᱟᱦᱟᱸᱴᱟᱜ ᱜᱮ ᱤᱯᱷ ᱦᱚᱸ ᱦᱩᱭᱩᱜᱼᱟ ᱚᱛᱷᱚᱵᱟ ᱦᱳᱭᱮᱫᱟᱨ ᱦᱚᱸ᱾ He asked him whether. ᱛᱟᱨᱯᱚᱨᱮ ᱪᱮᱫ ᱵᱚᱱ ᱚᱞᱟ ᱞᱟᱹᱭ ᱛᱟᱵᱚᱱ ᱯᱮ? Anyone. Is ᱫᱚ was. ᱱᱚᱝᱠᱟ, ᱴᱷᱤᱠ? ᱱᱮᱠᱥᱴ, ᱡᱩᱫᱤ WH ᱫᱤᱭᱮ ᱟᱥᱠ ᱛᱟᱦᱮᱱᱟ, WH word ᱚᱠᱟ ᱠᱚ ᱠᱟᱱᱟ? ᱡᱮᱢᱚᱱ what, where, when, how, why, ᱱᱚᱝᱠᱟ ᱮᱢᱟᱱ ᱛᱮᱱᱟᱜ ᱟᱨᱦᱚᱸ ᱢᱮᱱᱟᱜᱼᱟ᱾ ᱛᱟᱦᱞᱮ ᱚᱱᱟ ᱥᱚᱢᱚᱭ ᱨᱤᱯᱳᱨᱴᱤᱝ ᱵᱷᱟᱨᱵ ᱨᱮ ᱡᱟᱦᱟᱸ ᱥᱮᱰ ᱴᱩ ᱛᱟᱦᱮᱱᱟ ᱚᱛᱷᱚᱵᱟ ᱥᱮᱥ ᱛᱟᱦᱮᱱᱟ ᱨᱤᱯᱳᱨᱴᱤᱝ ᱵᱷᱟᱨᱵ, ᱱᱚᱣᱟ ᱠᱚᱵᱚᱱ ᱪᱮᱧᱡᱟ, ᱟᱥᱠ, ᱟᱥᱠᱰ, ᱤᱱᱠᱩᱭᱟᱨ ᱚᱛᱷᱚᱵᱟ ᱤᱱᱠᱩᱭᱟᱨᱰ, ᱮᱢᱟᱱ ᱛᱮᱱᱟᱜ ᱠᱚ᱾ ᱢᱮᱱᱠᱷᱟᱱ ᱱᱚᱰᱮ ᱫᱚ ᱠᱚᱱᱡᱟᱝᱥᱮᱱ ᱡᱟᱦᱟᱸ ᱱᱚᱰᱮ ᱡᱩᱠᱛᱚ ᱞᱟᱹᱜᱤᱫ ᱫᱚ ᱚᱱᱠᱟ ᱞᱮᱠᱟ ᱫᱚ ᱵᱟᱝ ᱚᱞ ᱞᱟᱜᱟᱣ ᱵᱚᱱᱟ᱾ ᱧᱮᱞ ᱟᱵᱚᱱ ᱱᱚᱰᱮ ᱢᱮᱱᱟᱜ ᱟᱠᱟᱫᱟ, "He said to me, 'Why are you happy?'" ᱛᱟᱦᱞᱮ ᱥᱮᱰ ᱴᱩ ᱵᱚᱫᱚᱞ ᱛᱮᱫᱚ asked, "He asked me why I was happy." ᱛᱟᱦᱞᱮ ᱱᱚᱰᱮ ᱫᱚ ᱠᱳᱱᱳ ᱠᱚᱱᱡᱟᱝᱥᱚᱱ ᱚᱞ ᱵᱟᱝ ᱞᱟᱜᱟᱣ ᱵᱚᱱᱟ, WH ᱡᱚᱠᱷᱚᱱ ᱛᱟᱦᱮᱱᱟ, ᱰᱟᱭᱨᱮᱠᱴ ᱡᱟᱦᱟᱸ ᱞᱮᱠᱟ ᱛᱟᱦᱮᱱᱟ ᱚᱱᱟ ᱴᱮᱱᱥ ᱠᱚᱵᱚᱱ ᱪᱮᱧᱡᱟ ᱥᱩᱫᱷᱩ᱾ ᱛᱟᱦᱞᱮ why I was happy, ᱡᱮᱦᱮᱛᱩ ᱯᱨᱮᱡᱮᱱᱴ ᱨᱮ ᱛᱟᱦᱮᱸ ᱠᱟᱱᱟ, ᱚᱱᱟ ᱫᱚ ᱯᱟᱥᱴ ᱨᱮᱵᱚᱱ ᱟᱹᱜᱩ ᱠᱮᱫᱟ᱾ ᱱᱚᱰᱮ ᱡᱮᱢᱚᱱ ᱟᱨ ᱢᱤᱫᱴᱟᱝ ᱮᱠᱥᱟᱢᱯᱮᱞ ᱢᱮᱱᱟᱜ ᱟᱠᱟᱫᱟ᱾ He said to me, "What is your planning?" ᱛᱟᱦᱞᱮ ᱥᱮᱰ ᱴᱩ ᱵᱚᱫᱚᱞ ᱛᱮ asked, he asked me what my planning was. ᱫᱤᱭᱮ ᱯᱷᱩᱞ ᱥᱴᱚᱯ᱾ ᱱᱩᱱᱟᱹᱜ ᱫᱷᱟᱹᱵᱤᱡ ᱡᱟᱦᱟᱸ ᱠᱚᱧ ᱯᱟᱲᱦᱟᱣ ᱠᱮᱫ ᱯᱮᱭᱟ, ᱠᱞᱤᱭᱟᱨ ᱡᱷᱚᱛᱚ ᱦᱚᱲᱟᱜ? ᱫᱤᱭᱮ ᱟᱨᱦᱚᱸ ᱵᱚᱱ ᱧᱮᱞᱟ, ᱱᱚᱰᱮ ᱠᱤᱪᱷᱩ ᱜᱟᱱ ᱟᱥᱠ ᱛᱟᱦᱮᱱᱟ ᱥᱮᱞ ᱚᱛᱷᱚᱵᱟ will ᱫᱤᱭᱮ᱾ ᱯᱷᱟᱥᱴ ᱨᱮ ᱡᱮᱢᱚᱱ ᱤᱭᱮᱥ ᱱᱳ ᱠᱷᱟᱱ ᱫᱚ ᱟᱨ ᱥᱮ do you like, ᱱᱚᱝᱠᱟ ᱰᱩ, ᱰᱟᱥ ᱥᱮ have, ᱦᱮᱰ ᱛᱟᱦᱮᱱ ᱜᱮᱭᱟ ᱥᱮ᱾ ᱢᱮᱱᱠᱷᱟᱱ ᱥᱮᱞ ᱚᱛᱷᱚᱵᱟ will ᱫᱤᱭᱮ ᱦᱚᱸ ᱟᱥᱠ ᱛᱟᱦᱮᱱᱟ, ᱡᱟᱦᱟᱸ ᱠᱤᱪᱷᱩ ᱠᱤᱪᱷᱩ ᱨᱮᱱᱟᱜ ᱥᱮᱱᱴᱮᱱᱥ ᱠᱚᱱᱵᱷᱮᱭᱟᱭ, ᱢᱟᱱᱮ ᱞᱟᱹᱭ ᱦᱚᱪᱚᱭᱟᱭ ᱥᱯᱮᱠᱩᱞᱮᱥᱚᱱ, ᱢᱟᱱᱮ ᱫᱚ ᱚᱱᱩᱢᱟᱱ ᱠᱚᱨᱟ, ᱡᱮ ᱟᱢᱮᱢ ᱚᱱᱩᱢᱟᱱ ᱫᱟᱲᱮᱭᱟᱜᱼᱟ ᱱᱚᱝᱠᱟ, ᱥᱮ ᱚᱯᱷᱟᱨ ᱨᱮᱱᱟᱜ ᱠᱟᱛᱷᱟ, ᱥᱟᱡᱮᱥᱚᱱ ᱨᱮᱱᱟᱜ ᱠᱟᱛᱷᱟ, ᱚᱱᱟ ᱥᱚᱢᱚᱭ ᱫᱚ ᱥᱮᱞ, will ᱫᱤᱭᱮ ᱟᱥᱠᱰ ᱦᱩᱭᱩᱜᱼᱟ᱾ ᱛᱚ ᱡᱚᱠᱷᱚᱱ ᱚᱱᱩᱢᱟᱱ ᱨᱮᱱᱟᱜ ᱠᱟᱛᱷᱟ ᱵᱩᱡᱷᱟᱹᱜᱼᱟ, ᱚᱱᱟ ᱥᱚᱢᱚᱭ ᱫᱚ ᱣᱟᱱᱰᱟᱨᱰ ᱵᱚᱱ ᱚᱞᱟ ᱨᱤᱯᱳᱨᱴᱤᱝ ᱵᱷᱟᱨᱵ ᱨᱮ, ᱟᱨ ᱡᱟᱦᱟᱸ ᱢᱤᱫᱴᱟᱝ ᱠᱚᱱᱡᱟᱝᱥᱚᱱ ᱚᱞ ᱞᱟᱜᱟᱣ ᱵᱚᱱᱟ ᱵᱟᱨᱭᱟ ᱥᱮᱱᱴᱮᱱᱥ ᱡᱩᱠᱛᱚ ᱞᱟᱹᱜᱤᱫ, ᱚᱱᱟ ᱫᱚ ᱤᱯᱷ ᱵᱚᱱ ᱵᱮᱵᱚᱦᱟᱨᱟ᱾ ᱚᱠᱟ ᱞᱮᱠᱟ ᱱᱚᱰᱮ ᱮᱠᱥᱟᱢᱯᱮᱞ ᱧᱮᱞ ᱛᱟᱵᱚᱱ ᱯᱮ᱾ He said, "Shall I ever see her again?" ᱛᱟᱦᱞᱮ ᱩᱱᱤ ᱪᱮᱫ ᱮ ᱞᱟᱹᱭ ᱞᱮᱫᱟ ᱡᱮ ᱤᱧ ᱩᱱᱤ ᱥᱟᱶ ᱟᱨᱚ ᱫᱮᱠᱷᱟ ᱦᱩᱭ ᱫᱟᱲᱮᱭᱟᱛᱤᱧᱟ? ᱛᱟᱦᱞᱮ ᱱᱚᱜᱼᱚᱭ ᱢᱤᱫᱴᱟᱝ ᱚᱱᱩᱢᱟᱱ ᱫᱟᱭ ᱡᱮ ᱤᱧ ᱟᱨᱚ ᱫᱮᱠᱷᱟ ᱦᱩᱭ ᱫᱟᱲᱮᱭᱟᱛᱤᱧᱟ ᱥᱮ ᱵᱟᱝ᱾ ᱛᱟᱦᱞᱮ ᱟᱥᱠ ᱮᱫᱟᱭ ᱚᱱᱩᱢᱟᱱ ᱠᱟᱛᱮ᱾ ᱚᱱᱟ ᱥᱚᱢᱚᱭ ᱦᱤ ᱣᱟᱱᱰᱟᱨᱰ, ᱛᱟᱦᱞᱮ ᱥᱮᱰ ᱵᱚᱫᱚᱞ ᱛᱮ ᱱᱚᱰᱮ ᱫᱚ ᱣᱟᱱᱰᱟᱨᱰ ᱵᱚᱱ ᱚᱞᱟ ᱟᱨ ᱤᱯᱷ ᱵᱚᱱ ᱚᱞᱟ᱾ ᱛᱟᱨᱯᱚᱨᱮ he would ever see her again. ᱪᱮᱫᱟᱜ? ᱱᱚᱜᱼᱚᱭ ᱡᱮ ᱦᱤ will ᱮᱵᱷᱟᱨ ᱥᱤ, ᱢᱟᱱᱮ ᱩᱱᱤ ᱟᱨᱚ ᱧᱮᱞ ᱫᱟᱲᱮᱭᱟᱭᱟᱭ, ᱛᱟᱦᱞᱮ ᱦᱚᱭ ᱧᱮᱞ ᱫᱟᱲᱮᱭᱟᱭ ᱜᱮᱭᱟᱭ᱾ ᱛᱚ ᱚᱱᱟᱜᱮ if he would ever see her again. ᱟᱨᱦᱚᱸ ᱥᱮᱞ ᱚᱛᱷᱚᱵᱟ will ᱫᱟᱨᱟ ᱠᱤᱪᱷᱩ ᱧᱮᱞᱟᱵᱚᱱ ᱡᱮ ᱚᱯᱷᱟᱨᱥ ᱨᱮᱱᱟᱜ ᱠᱟᱛᱷᱟ ᱞᱟᱹᱭᱚᱜᱼᱟ᱾ ᱩᱱ ᱫᱚ ᱨᱤᱯᱳᱨᱴᱤᱝ ᱵᱷᱟᱨᱵ ᱫᱚ ᱚᱯᱷᱟᱨᱰ ᱵᱚᱱ ᱚᱞᱟ, ᱟᱨ ᱠᱚᱱᱡᱟᱝᱥᱚᱱ ᱫᱚ ᱩᱱ ᱫᱚ ᱴᱩ ᱵᱚᱱ ᱵᱮᱵᱚᱦᱟᱨᱟ, ᱚᱯᱷᱟᱨᱰ ᱯᱚᱨᱮ ᱫᱚ ᱴᱩ᱾ ᱮᱠᱥᱟᱢᱯᱮᱞ ᱧᱮᱞ ᱯᱮ, he said, "Shall I bring you a cup of tea?" ᱛᱟᱦᱞᱮ ᱩᱱᱤ, ᱤᱧ ᱟᱢ ᱞᱟᱹᱜᱤᱫ ᱠᱤ ᱪᱟᱧ ᱟᱹᱜᱩ ᱫᱟᱲᱮᱭᱟᱜᱼᱟ? ᱛᱟᱦᱞᱮ ᱱᱚᱜᱼᱚᱭ ᱡᱮ ᱢᱤᱫᱴᱟᱝ ᱚᱯᱷᱟᱨ ᱨᱮᱱᱟᱜ ᱠᱟᱛᱷᱟᱭ ᱞᱟᱹᱭ ᱮᱫᱟ, ᱟᱹᱜᱩ ᱫᱟᱲᱮᱭᱟᱜ ᱟᱹᱧ ᱥᱮ ᱵᱟᱝ, ᱢᱤᱫᱴᱟᱝ ᱚᱯᱷᱟᱨ ᱠᱷᱚᱡ ᱫᱟᱭ ᱡᱮ ᱤᱧ ᱟᱹᱜᱩᱣᱟᱢᱟ ᱥᱮ ᱵᱟᱹᱧ ᱟᱹᱜᱩᱣᱟᱢᱟ᱾ ᱛᱟᱦᱞᱮ ᱡᱚᱠᱷᱚᱱ ᱚᱯᱷᱟᱨ ᱨᱮᱱᱟᱜ ᱠᱟᱛᱷᱟ ᱞᱟᱹᱭᱚᱜᱼᱟ, ᱚᱱᱟ ᱥᱚᱢᱚᱭ ᱫᱚ ᱦᱤ ᱚᱯᱷᱟᱨᱰ, ᱥᱮᱰ ᱵᱚᱫᱚᱞ ᱛᱮ, ᱛᱟᱨᱯᱚᱨᱮ ᱱᱚᱰᱮ ᱢᱤᱫᱴᱟᱝ ᱠᱚᱱᱡᱟᱝᱥᱚᱱ ᱚᱞ ᱞᱟᱜᱟᱣ ᱵᱚᱱᱟ, ᱡᱟᱦᱟᱸ ᱫᱚ ᱴᱩ᱾ ᱦᱤ ᱚᱯᱷᱟᱨᱰ ᱴᱩ, ᱛᱟᱨᱯᱚᱨ ᱴᱩ ᱠᱷᱟᱱ ᱢᱟ ᱵᱷᱟᱨᱵ ᱨᱮᱱᱟᱜ ᱯᱷᱟᱨᱥᱴ ᱯᱷᱚᱨᱢ ᱜᱮ ᱛᱟᱦᱮᱱᱟ, ᱛᱟᱦᱞᱮ to bring me a cup of tea. ᱛᱟᱦᱞᱮ ᱚᱠᱚᱭ ᱚᱯᱷᱟᱨ ᱟᱭ ᱠᱟᱱᱟ? ᱟᱭ ᱫᱚ ᱱᱚᱰᱮ ᱡᱚᱠᱷᱚᱱ ᱧᱮᱞᱟᱵᱚᱱ ᱡᱮ ᱱᱚᱰᱮ ᱠᱳᱱᱳ ᱚᱠᱚᱭ ᱦᱚᱸ ᱵᱟᱠᱚ ᱛᱟᱦᱮᱱᱟ, ᱥᱮᱰ ᱴᱩ ᱡᱟᱥᱴ ᱥᱮᱰ ᱠᱟᱛᱮᱫ ᱢᱮᱱᱟᱜᱼᱟ, ᱠᱚᱢᱟ, ᱛᱟᱨ ᱢᱟᱱᱮ ᱥᱟᱢᱟᱝ ᱨᱮᱫᱚ ᱤᱧ ᱢᱮᱱᱟᱭᱟ, ᱤᱧᱮ ᱢᱤᱛᱟᱹᱧ ᱠᱟᱱᱟ ᱥᱚᱵ ᱥᱚᱢᱚᱭ᱾ ᱱᱚᱜᱼᱚᱭ ᱡᱮᱢᱚᱱ, "Shall I bring you a cup of tea?" ᱛᱟᱦᱞᱮ ᱚᱠᱚᱭ ᱦᱚᱸ ᱵᱟᱭ ᱢᱮᱛᱟᱭ ᱠᱟᱱᱟ, ᱤᱧᱮ ᱢᱤᱛᱟᱹᱧ ᱠᱟᱱᱟ ᱡᱮ ᱟᱢ ᱞᱟᱹᱜᱤᱫ ᱜᱮ ᱪᱟᱧ ᱟᱹᱜᱩᱭᱟ᱾ He offered to bring me a cup of tea. ᱱᱚᱝᱠᱟ᱾ ᱟᱨᱦᱚᱸ ᱠᱤᱪᱷᱩ ᱜᱟᱱ ᱫᱚ ᱥᱟᱡᱮᱥᱴ ᱨᱮᱱᱟᱜ ᱠᱟᱛᱷᱟ ᱞᱟᱹᱭᱚᱜᱼᱟ᱾ ᱚᱠᱟ ᱞᱮᱠᱟ? ᱧᱮᱞ ᱯᱮ, "Shall we meet again tomorrow?" he said. ᱛᱟᱦᱞᱮ ᱟᱵᱚ ᱟᱨᱚ ᱦᱚᱭ ᱧᱟᱯᱟᱢ ᱫᱟᱲᱮᱭᱟᱜᱼᱟ ᱵᱚᱱ ᱜᱟᱯᱟ ᱥᱮᱱ᱾ ᱱᱚᱜᱼᱚᱭ ᱡᱮ ᱢᱤᱫᱴᱟᱝ ᱥᱟᱡᱮᱥᱴ ᱞᱟᱹᱭᱫᱟ ᱡᱮ ᱧᱟᱯᱟᱢ ᱫᱟᱲᱮᱭᱟᱜᱼᱟ ᱵᱚᱱ ᱦᱚᱭ, ᱛᱟᱦᱞᱮ ᱟᱵᱚ ᱠᱤᱵᱚᱱ ᱧᱟᱯᱟᱢ ᱫᱟᱲᱮᱭᱟᱜᱼᱟ ᱱᱚᱝᱠᱟ? ᱛᱚ ᱱᱚᱜᱼᱚᱭ ᱥᱟᱡᱮᱥᱴ ᱫᱟᱭ ᱡᱚᱠᱷᱚᱱ, ᱚᱱᱟ ᱥᱚᱢᱚᱭ ᱫᱚ suggested. He suggested to meet again the next day. ᱟᱯᱮ ᱯᱮ ᱢᱮᱱᱟ ᱡᱮ ᱱᱚᱰᱮ ᱛᱟᱦᱮᱸ ᱠᱟᱱᱟ "Shall we meet?" ᱱᱚᱰᱮ ᱫᱚ ᱥᱟᱡᱮᱥᱴᱮᱰ ᱟᱥ ᱥᱮ ᱥᱟᱡᱮᱥᱴᱮᱰ ᱫᱮᱢ, ᱱᱚᱝᱠᱟ ᱪᱮᱫ ᱦᱚᱸ ᱵᱟᱵᱚᱱ ᱞᱟᱹᱭ ᱮᱫᱟ, ᱱᱚᱣᱟ ᱫᱚ ᱥᱟᱭᱞᱮᱱᱴ ᱨᱮ ᱛᱟᱦᱮᱱᱟ᱾ ᱟᱨᱦᱚᱸ ᱧᱮᱞᱟᱵᱚᱱ ᱡᱮ ᱛᱤᱱ ᱨᱮᱫᱚ ᱨᱤᱠᱩᱭᱮᱥᱴ, ᱮᱰᱵᱷᱟᱭᱤᱥ ᱨᱮᱱᱟᱜ ᱠᱟᱛᱷᱟ ᱞᱟᱹᱭᱚᱜᱼᱟ᱾ ᱥᱮᱞ ᱚᱛᱷᱚᱵᱟ will ᱫᱤᱭᱮ ᱟᱥᱠ ᱛᱟᱦᱮᱱᱟ, ᱢᱮᱱᱠᱷᱟᱱ ᱨᱤᱠᱩᱭᱮᱥᱴ ᱫᱟᱨᱟᱭ, ᱨᱤᱠᱩᱭᱮᱥᱴ ᱨᱮᱱᱟᱜ ᱠᱟᱛᱷᱟᱭ ᱟᱥᱠᱟ᱾ ᱚᱱᱟ ᱥᱚᱢᱚᱭ ᱫᱚ ᱨᱤᱯᱳর্টিᱝ ᱵᱷᱟᱨᱵ ᱟᱥᱠ ᱜᱮᱵᱚᱱ ᱚᱞᱟ, ᱟᱨ ᱠᱚᱱᱡᱟᱝᱥᱚᱱ ᱫᱚ ᱤᱯᱷ ᱵᱚᱱ ᱚᱞᱟ᱾ ᱪᱮᱫ ᱞᱮᱠᱟ ᱱᱚᱰᱮ, he said to the customer, "Shall we dispatch these letters?" ᱱᱚᱜᱼᱚᱭ ᱡᱮ said to ᱵᱚᱫᱚᱞ ᱛᱮ asked᱾ ᱡᱮᱦᱮᱛᱩ ᱮᱰᱵᱷᱟᱭᱤᱥ ᱨᱮᱱᱟᱜ ᱠᱟᱛᱷᱟ ᱞᱟᱹᱭᱫᱟ ᱡᱮ ᱱᱚᱣᱟ ᱠᱚ ᱪᱤᱴᱷᱤ ᱪᱟᱞᱟᱣ ᱫᱟᱲᱮᱭᱟᱜᱼᱟ, ᱛᱟᱦᱞᱮ He asked the customer, ᱥᱚᱵ ᱥᱚᱢᱚᱭ ᱫᱤᱥᱟᱹ ᱠᱟᱜ ᱯᱮ, asked ᱯᱚᱨᱮ ᱫᱚ ᱠᱳᱱᱳ ᱠᱚᱱᱡᱟᱝᱥᱚᱱ ᱮᱴᱟᱜ ᱵᱟᱝ ᱦᱩᱭᱩᱜᱼᱟ, if ᱚᱛᱷᱚᱵᱟ ᱦᱳᱭᱮᱫᱟᱨ ᱦᱩᱭᱩᱜᱼᱟ᱾ ᱢᱮᱱᱠᱷᱟᱱ ᱱᱚᱰᱮ ᱫᱚ ᱥᱮᱞ ᱡᱚᱠᱷᱚᱱ ᱛᱟᱦᱮᱱᱟ, ᱚᱱᱟ ᱥᱚᱢᱚᱭ ᱫᱚ if ᱜᱮᱵᱚᱱ ᱚᱞᱟ, ᱦᱳᱭᱮᱫᱟᱨ ᱫᱚ ᱵᱟᱵᱚᱱ ᱚᱞᱟ᱾ If they should dispatch those letters, this ᱫᱚ those ᱨᱮᱵᱚᱱ ᱯᱟᱞᱴᱟᱣ ᱠᱮᱫᱟ᱾ ᱠᱤᱪᱷᱩ ᱠᱤᱪᱷᱩ ᱛᱟᱦᱮᱱᱟ ᱡᱟᱦᱟᱸ ᱫᱚ, ᱱᱚᱜᱼᱚᱭ ᱡᱮᱢᱚᱱ ᱧᱩᱛᱩᱢ ᱵᱟᱲᱟᱭ, ᱧᱩᱛᱩᱢ ᱫᱚ ᱯᱨᱮᱡᱮᱱᱴ ᱨᱮᱱᱟᱜ ᱠᱟᱛᱷᱟ ᱞᱮᱠᱟ, ᱡᱟᱦᱟᱸ ᱫᱚ ᱚᱱᱟ ᱫᱚ ᱯᱟᱥᱴ ᱨᱮᱫᱚ ᱵᱟᱵᱚᱱ ᱯᱟᱞᱴᱟᱣᱟ᱾ ᱡᱮ ᱱᱚᱣᱟᱴᱟᱜ ᱨᱮ ᱡᱮᱢᱚᱱ ᱛᱟᱦᱮᱸ ᱠᱟᱱᱟ, if he knew his name, ᱥᱮ ᱩᱱᱤ ᱩᱱᱤᱭᱟᱜ ᱧᱩᱛᱩᱢᱮ ᱵᱟᱲᱟᱭ ᱛᱟᱦᱮᱱᱟ, ᱚᱱᱟ ᱫᱚ ᱵᱟᱝ, ᱢᱟᱱᱮ ᱱᱚᱣᱟᱴᱟᱜ ᱰᱤ ᱨᱮᱱᱟᱜ ᱴᱷᱤᱠᱟ ᱱᱚᱣᱟ ᱫᱚ᱾ ᱱᱮᱠᱥᱴ 3 ᱨᱮᱱᱟᱜ ᱞᱟᱹᱭ ᱛᱟᱵᱚᱱ ᱯᱮ᱾ I said to my brother, "Let us go to some hill station for a change." Let us. ᱛᱟᱦᱞᱮ ᱡᱷᱚᱛᱚ ᱨᱮᱜᱮ ᱱᱚᱰᱮ ᱥᱟᱡᱮᱥᱴᱮᱰ ᱵᱚᱱ ᱧᱮᱞ ᱮᱫᱟ, ᱛᱟᱦᱞᱮ ᱡᱷᱚᱛᱚ ᱜᱮ ᱱᱚᱣᱟ ᱵᱚᱱ ᱵᱟᱪᱷᱟᱣᱟ᱾ I said to my brother, "Let us." Let us ᱫᱚ ᱚᱠᱚᱭ? I ᱠᱷᱟᱱ ᱫᱚ ᱪᱮᱫ ᱵᱚᱱ ᱚᱞᱟ? We. ᱛᱟᱦᱞᱮ ᱚᱠᱟ ᱚᱠᱟ ᱨᱮ we ᱢᱮᱱᱟᱜᱼᱟ? ᱱᱚᱣᱟᱴᱟᱜ ᱨᱮ ᱢᱮᱱᱟᱜᱼᱟ, ᱦᱮᱸ ᱵᱟᱝ ᱥᱮ? ᱢᱮᱱᱠᱷᱟᱱ ᱱᱚᱰᱮ ᱫᱚ ᱢᱮᱱᱟᱜᱼᱟ let us. Late ᱯᱚᱨ ᱫᱚ ᱪᱮᱫ ᱵᱚᱱ ᱚᱞᱟ? ᱞᱮᱴ ᱯᱚᱨ ᱫᱚ ᱟᱥ ᱜᱮ ᱛᱟᱦᱮᱱᱟ, ᱞᱮᱴ ᱯᱚᱨ ᱫᱚ ᱵᱟᱵᱚᱱ ᱩᱭᱟ᱾ ᱱᱚᱣᱟ ᱫᱚ ᱫᱮ ᱢᱮᱱᱟᱜ ᱠᱷᱟᱱ ᱠᱮᱱᱥᱮᱞ ᱠᱮᱫᱟ ᱵᱚᱱ᱾ ᱛᱮ ᱱᱚᱣᱟᱴᱟᱜ, I suggested my brother that we should go to, ᱛᱟᱦᱞᱮ that we should go to some hill station for a change. ᱱᱚᱣᱟ ᱦᱚᱸ ᱵᱟᱵᱚᱱ ᱦᱟᱛᱟᱣᱟ᱾ ᱱᱟ ᱥᱤ ᱨᱮ ᱧᱮᱞ ᱛᱟᱵᱚᱱ ᱯᱮ, I suggested to my brother that let us go to some hill station for a change. R D ᱨᱮᱫᱚ ᱪᱮᱫ ᱢᱮᱱᱟᱜᱼᱟ? I suggested to my brother that let them. Let them ᱫᱚ ᱚᱠᱚᱭ? ᱟᱵᱚᱣᱟᱜ ᱠᱟᱛᱷᱟ ᱜᱮ ᱞᱟᱹᱭᱚᱜ ᱠᱟᱱᱟ᱾ ᱢᱮᱢ, ᱥᱤ ᱨᱮᱱᱟᱜ᱾ ᱛᱟᱦᱞᱮ ᱱᱚᱣᱟ ᱫᱚ ᱥᱤ ᱨᱮᱱᱟᱜ ᱴᱷᱤᱠ ᱜᱮᱭᱟ᱾ ᱱᱚᱣᱟᱴᱟᱜ ᱞᱟᱹᱭ ᱛᱟᱵᱚᱱ ᱯᱮ᱾ Gopan said to me, "Can you do these sums for me?" Yes no question ᱠᱟᱱᱟ᱾ ᱥᱮᱰ ᱴᱩ ᱵᱚᱫᱚᱞ ᱛᱮ ᱡᱷᱚᱛᱚ ᱨᱮᱜᱮ ᱟᱥᱠᱰ ᱢᱮᱱᱟᱜᱼᱟ, ᱡᱷᱚᱛᱚ ᱨᱮᱜᱮ ᱤᱯᱷ ᱢᱮᱱᱟᱜᱼᱟ᱾ Then can you do, ᱛᱟᱦᱞᱮ ᱠᱮᱱ ᱫᱚ ᱪᱮᱫ ᱨᱮᱵᱚᱱ ᱪᱮᱧᱡᱟ? ᱠᱩᱰ ᱨᱮ᱾ Gopan said to me, ᱛᱟᱨ ᱢᱟᱱᱮ ᱤᱧᱮ ᱢᱤᱛᱟᱹᱧ ᱠᱟᱱᱟ, ᱛᱟᱦᱞᱮ I could. ᱛᱟᱦᱞᱮ ᱚᱠᱟ ᱚᱠᱟ ᱵᱚᱱ ᱵᱟᱪᱷᱟᱣᱟ ᱱᱚᱰᱮ? I can ᱡᱟᱦᱟᱸ ᱢᱮᱱᱟᱜᱼᱟ, ᱚᱱᱟ ᱫᱚ ᱵᱟᱵᱚᱱ ᱦᱟᱛᱟᱣᱟ᱾ ᱢᱮᱢ, ᱮ ᱨᱮᱱᱟᱜ ᱡᱟᱹᱱᱤᱡ᱾ ᱱᱚᱰᱮ ᱫᱚ ᱮ ᱨᱮᱱᱟᱜ ᱴᱷᱤᱠᱟ᱾ ᱪᱤᱠᱟᱛᱮ? ᱱᱚᱰᱮ ᱧᱮᱞ ᱛᱟᱵᱚᱱ ᱯᱮ, can you do these sums for me? ᱛᱟᱦᱞᱮ ᱢᱤ ᱫᱚ ᱚᱠᱚᱭ? ᱤᱧ ᱠᱟᱹᱱᱟᱹᱧ᱾ ᱛᱟᱦᱞᱮ I could do this ᱫᱚ ᱫᱳᱥ ᱨᱮ᱾ ᱱᱚᱣᱟᱴᱟᱜ ᱡᱟᱦᱟᱸ ᱰᱤ ᱨᱮᱢᱟ ᱫᱤᱥ ᱜᱮ ᱢᱮᱱᱟᱜᱼᱟ, ᱛᱟᱦᱞᱮ ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱮ᱾ Gopan asked me if I could do those sums for him. Next 5 ᱨᱮᱱᱟᱜ ᱞᱟᱹᱭ ᱛᱟᱵᱚᱱ ᱯᱮ᱾ Rahul said, "I will do it now or never." ᱥᱮᱰ ᱫᱚ ᱡᱷᱚᱛᱚ ᱨᱮᱜᱮ ᱱᱚᱰᱮ ᱫᱚ ᱥᱮᱰ ᱜᱮ ᱦᱩᱭᱩᱜᱼᱟ, ᱡᱮᱦᱮᱛᱩ ᱱᱚᱣᱟ ᱫᱚ ᱵᱟᱝ ᱚᱯᱴᱮᱴᱤᱵᱷ ᱨᱮᱱᱟᱜ ᱠᱟᱛᱷᱟ ᱞᱟᱹᱭ ᱠᱟᱱᱟ, ᱵᱟᱝ ᱮᱠᱥᱠᱞᱮᱢᱮᱴᱨᱤ ᱨᱮᱱᱟᱜ, ᱛᱟᱦᱞᱮ ᱥᱮᱰ ᱫᱚ ᱥᱮᱰ ᱜᱮ ᱛᱟᱦᱮᱱᱟ᱾ ᱛᱟᱨᱯᱚᱨ ᱱᱚᱰᱮ ᱢᱤᱫᱴᱟᱝ ᱠᱚᱱᱡᱟᱝᱥᱚᱱ, ᱡᱟᱦᱟᱸ ᱫᱚ ᱮᱰ ᱵᱟᱨᱭᱟ ᱥᱮᱱᱴᱮᱱᱥ ᱡᱩᱠᱛᱚ ᱞᱟᱹᱜᱤᱫ ᱫᱮᱴ, ᱛᱟᱦᱞᱮ ᱡᱷᱚᱛᱚ ᱨᱮᱜᱮ ᱫᱮᱴ ᱢᱮᱱᱟᱜᱼᱟ᱾ ᱛᱟᱦᱞᱮ ᱨᱟᱦᱩᱞ ᱥᱮᱰ, ᱟᱭᱟᱜ ᱠᱟᱛᱷᱟᱭ ᱞᱟᱹᱭ ᱞᱮᱫᱟ᱾ ᱛᱟᱦᱞᱮ ᱨᱟᱦᱩᱞ ᱥᱮᱰ ᱯᱚᱨ ᱟᱭ ᱯᱚᱨᱤᱵᱚᱨᱛᱮ ᱦᱤ, ᱡᱷᱚᱛᱚ ᱨᱮᱜᱮ ᱦᱤ ᱢᱮᱱᱟᱜᱼᱟ, ᱛᱟᱦᱞᱮ ᱱᱚᱣᱟ ᱦᱚᱸ ᱫᱮᱱ᱾ ᱛᱟᱨᱯᱚᱨ will ᱫᱚ ᱪᱮᱫ ᱨᱮ ᱪᱮᱧᱡᱚᱜᱼᱟ? ᱩᱰ᱾ ᱛᱚ will ᱫᱚ ᱩᱰ ᱨᱮᱵᱚᱱ ᱪᱮᱧᱡᱟ, ᱛᱟᱦᱞᱮ will ᱫᱚ ᱱᱚᱣᱟ ᱠᱤᱱ ᱫᱚ ᱠᱨᱚᱥ᱾ ᱩᱰ ᱯᱚᱨ ᱫᱚᱵᱚᱱ ᱵᱟᱲᱟᱭᱟ ᱡᱮ ᱵᱷᱟᱨᱵ ᱵᱟᱝ ᱪᱮᱧᱡᱚᱜᱼᱟ, ᱛᱟᱦᱞᱮ ᱩᱰ ᱰᱩ ᱱᱟᱣ, ᱱᱟᱣ ᱫᱚ ᱫᱮᱱ ᱨᱮ ᱪᱮᱧᱡᱚᱜᱼᱟ, ᱛᱟᱦᱞᱮ would do it then or never᱾ ᱛᱟᱦᱞᱮ ᱚᱠᱟ ᱴᱷᱤᱠᱟ? ᱥᱤ ᱨᱮᱱᱟᱜ᱾ ᱥᱤ, ᱰᱤ ᱫᱚ ᱵᱷᱩᱞᱟ, ᱡᱮᱦᱮᱛᱩ ᱱᱟᱣ ᱫᱚ ᱱᱟᱣ ᱜᱮ ᱢᱮᱱᱟᱜᱼᱟ, ᱛᱟᱦᱞᱮ ᱱᱚᱣᱟ ᱫᱚ ᱵᱷᱩᱞᱟ, ᱛᱟᱦᱞᱮ ᱴᱷᱤᱠᱟ ᱥᱤ᱾ ᱰᱤ ᱨᱮᱱᱟᱜ ᱚᱱᱠᱟ ᱜᱮ ᱧᱮᱞ ᱛᱟᱵᱚᱱ ᱯᱮ᱾ Doshi said to his wife, "Please select one of these necklaces." ᱛᱚ ᱯᱞᱤᱡ, ᱯᱞᱤᱡ ᱢᱟ ᱨᱤᱠᱩᱭᱮᱥᱴ ᱨᱮ ᱞᱟᱹᱭᱚᱜᱼᱟ᱾ ᱛᱟᱦᱞᱮ ᱨᱤᱠᱩᱭᱮᱥᱴ ᱠᱷᱟᱱ ᱫᱚ ᱫᱳᱥᱤ ᱥᱮᱰ ᱴᱩ, ᱱᱚᱣᱟ ᱦᱚᱸ ᱵᱟᱵᱚᱱ ᱦᱟᱛᱟᱣᱟ, ᱴᱳᱞᱰ, ᱱᱚᱣᱟ ᱦᱚᱸ ᱵᱟᱵᱚᱱ ᱦᱟᱛᱟᱣᱟ᱾ ᱛᱟᱦᱞᱮ ᱮ ᱟᱨ ᱰᱤ ᱠᱷᱚᱱ ᱵᱟᱪᱷᱟᱣ ᱛᱟᱵᱚᱱ ᱯᱮ ᱚᱠᱟᱴᱟᱜ ᱴᱷᱤᱠᱟ᱾ 1 ᱨᱮᱫᱚ ᱪᱮᱫ ᱢᱮᱱᱟᱜᱼᱟ? 1 ᱨᱮᱫᱚ ᱢᱮᱱᱟᱜᱼᱟ ᱫᱤᱥ ᱱᱮᱠᱞᱮᱥᱮᱥ, ᱫᱤᱥ ᱢᱟ ᱫᱤᱥ ᱨᱮᱜᱮ ᱢᱮᱱᱟᱜᱼᱟ, ᱛᱟᱦᱞᱮ ᱱᱚᱣᱟ ᱦᱚᱸ ᱵᱷᱩᱞᱟ᱾ ᱛᱟᱦᱞᱮ ᱴᱷᱤᱠᱟ ᱚᱠᱟ? ᱰᱤ᱾ ᱰᱤ, ᱴᱷᱤᱠ᱾ Doshi requested his wife to select one of these, so those ᱨᱮ those necklaces. Next ᱱᱚᱣᱟᱴᱟᱜ ᱞᱟᱹᱭ ᱛᱟᱵᱚᱱ ᱯᱮ ᱚᱱᱠᱟ ᱜᱮ᱾ My father said to me, "Bravo, you have done well." ᱛᱟᱦᱞᱮ ᱵᱨᱮᱵᱷᱳ ᱚᱱᱟ ᱫᱚ ᱮᱠᱥᱠᱞᱮᱢ ᱨᱮᱱᱟᱜ ᱠᱟᱛᱷᱟ ᱞᱟᱹᱭᱚᱜ ᱠᱟᱱᱟ᱾ ᱛᱟᱦᱞᱮ ᱡᱷᱚᱛᱚ ᱨᱮᱜᱮ ᱟᱯᱞᱚᱰᱮᱰ, ᱟᱯᱞᱚᱰᱮᱰ ᱢᱟᱱᱮ ᱡᱟᱦᱟᱸ ᱫᱚ ᱢᱤᱫ ᱦᱚᱲ ᱟᱨᱚ ᱥᱟᱵᱟᱥ ᱮᱢ ᱮᱢᱟᱭᱟ, ᱵᱟᱦᱵᱟ ᱮᱢᱟᱭ ᱡᱮ ᱵᱟᱝ ᱟᱢ ᱵᱷᱟᱞᱮᱢ ᱠᱟᱹᱢᱤ ᱠᱟᱫᱟ᱾ ᱛᱚ ᱚᱠᱟ ᱵᱚᱱ ᱵᱟᱪᱷᱟ ᱱᱚᱰᱮ? ᱟᱯᱞᱚᱰ ᱡᱷᱚᱛᱚ ᱨᱮᱜᱮ ᱢᱮᱱᱟᱜᱼᱟ, ᱢᱤ ᱤᱧ ᱜᱮ ᱢᱮᱱ ᱠᱟᱫᱤᱧᱟ ᱡᱷᱚᱛᱚ ᱨᱮᱜᱮ, ᱥᱮᱭᱤᱝ ᱫᱮᱴ, ᱛᱟᱨᱯᱚᱨᱮ me, my father said to me, ᱛᱟᱦᱞᱮ ᱥᱮᱰ ᱴᱩ ᱢᱤ ᱫᱚ ᱥᱮᱰ ᱫᱮᱴ, ᱚᱠᱟᱴᱟᱜ ᱵᱚᱱ ᱦᱟᱛᱟᱣᱟ? ᱱᱚᱣᱟ ᱭᱩ ᱦᱮᱰ ᱰᱟᱱ ᱣᱮᱞ, ᱥᱮ ᱱᱚᱣᱟ ᱠᱚᱵᱚᱱ ᱦᱟᱛᱟᱣ, ᱞᱟᱹᱭ ᱛᱟᱵᱚᱱ ᱯᱮ, ᱚᱠᱟ ᱵᱚᱱ ᱦᱟᱛᱟᱣᱟ? I have done well ᱢᱟᱱᱮ᱾ ᱮ ᱨᱮᱱᱟᱜ᱾ ᱱᱚᱰᱮ ᱦᱮᱵ ᱛᱟᱦᱮᱸ ᱠᱟᱱᱟ, ᱦᱮᱵ ᱫᱚᱵᱚᱱ ᱪᱮᱧᱡᱟ ᱛᱚ? ᱦᱳᱭ ᱦᱮᱰ ᱢᱮᱢ, ᱨᱮ᱾ ᱦᱮᱰ ᱨᱮ᱾ ᱛᱟᱦᱞᱮ ᱱᱚᱣᱟ ᱫᱚ ᱮ᱾ ᱞᱟᱹᱭ ᱛᱟᱵᱚᱱ ᱯᱮ ᱱᱚᱣᱟᱴᱟᱜ᱾ The police said to thief, "Don't move. Don't move." ᱛᱟᱦᱞᱮ ᱱᱚᱣᱟ ᱫᱚ ᱢᱤᱫᱴᱟᱝ ᱚᱨᱰᱟᱨ ᱟᱭ ᱠᱟᱱᱟ ᱠᱚ, ᱵᱟᱨᱚᱱᱮ ᱠᱟᱱᱟ ᱠᱚ᱾ ᱛᱟᱦᱞᱮ ᱚᱠᱟ ᱴᱳᱞᱰ ᱢᱮᱱᱟᱜᱼᱟ, ᱱᱚᱣᱟ ᱫᱚ ᱵᱟᱵᱚᱱ ᱦᱟᱛᱟᱣᱟ᱾ ᱛᱟᱦᱞᱮ ᱮ, ᱵᱤ, ᱥᱤ ᱠᱷᱚᱱ ᱞᱟᱹᱭ ᱛᱟᱵᱚᱱ ᱯᱮ᱾ ᱮ ᱨᱮᱱᱟᱜ ᱢᱟ᱾ ᱴᱷᱤᱠ, ᱮ ᱨᱮᱱᱟᱜ᱾ ᱱᱚᱰᱮ ᱫᱚ ᱚᱨᱰᱟᱨ ᱴᱩ ᱫᱟ ᱛᱷᱤᱯ, ᱱᱚᱣᱟ ᱫᱚ ᱵᱷᱩᱞᱟ, ᱚᱨᱰᱟᱨ ᱴᱩ ᱫᱚ ᱵᱟᱝ, ᱥᱮᱰ ᱴᱩ ᱵᱚᱫᱚᱞ ᱛᱮ ᱡᱟᱥᱴ ᱚᱨᱰᱟᱨᱰ᱾ ᱛᱟᱦᱞᱮ ᱴᱷᱤᱠᱟ ᱮ᱾ ᱱᱚᱰᱮ ᱢᱟ ᱪᱮᱫ ᱢᱮᱱᱟᱜᱼᱟ? The police ordered the thief, ᱟᱨᱚ ᱫᱮᱴ ᱢᱮᱱᱟᱜᱼᱟ᱾ ᱛᱟᱦᱞᱮ ᱱᱚᱣᱟ ᱦᱚᱸ ᱵᱷᱩᱞᱟ᱾ ᱛᱟᱦᱞᱮ ᱴᱷᱤᱠᱟ, ᱱᱚᱣᱟ ᱫᱚ ᱮ᱾ The police ordered the thief not to move. ᱟᱞᱚᱭ ᱫᱟᱹᱲ ᱢᱟ᱾ ᱢᱟ ᱱᱟᱭᱱᱟ, ᱞᱟᱹᱭ ᱛᱟᱵᱚᱱ ᱯᱮ᱾ He said, "May you live long." ᱛᱟᱦᱞᱮ "May you live long." ᱛᱟᱦᱞᱮ ᱱᱚᱣᱟ ᱫᱚ ᱚᱯᱴᱮᱴᱤᱵᱷ, ᱡᱟᱦᱟᱸ ᱫᱚ ᱥᱟᱡᱮᱥᱴ, ᱯᱨᱮ, ᱱᱚᱝᱠᱟᱱᱟᱜ ᱠᱟᱛᱷᱟ ᱞᱟᱹᱭᱚᱜ ᱠᱟᱱᱟ᱾ ᱪᱮᱫ ᱨᱮᱱᱟᱜ ᱠᱟᱛᱷᱟ ᱞᱟᱹᱭᱚᱜ ᱠᱟᱱᱟ ᱱᱚᱣᱟ? ᱢᱮ ᱢᱟᱱᱮ ᱯᱨᱮ ᱨᱮᱱᱟᱜ ᱠᱟᱛᱷᱟ ᱛᱚ᱾ ᱚᱠᱟ ᱵᱚᱱ ᱵᱟᱪᱷᱟᱣᱟ ᱱᱚᱣᱟ? ᱥᱟᱡᱮᱥᱴ ᱥᱮ ᱯᱨᱮᱰ? ᱚᱠᱟᱴᱟᱜ ᱵᱚᱱ ᱵᱟᱪᱷᱟᱣᱟ ᱱᱚᱣᱟ? ᱯᱨᱮᱰ᱾ ᱛᱟᱦᱞᱮ A, D cancel. B, C ᱠᱷᱚᱱ ᱞᱟᱹᱭ ᱛᱟᱵᱚᱱ ᱯᱮ ᱚᱠᱟᱴᱟᱜ ᱵᱚᱱ ᱦᱟᱛᱟᱣᱟ? B ᱨᱮᱱᱟᱜ ᱢᱮᱢ᱾ ᱴᱷᱤᱠ᱾ ᱢᱮ, ᱧᱮᱞ ᱛᱟᱵᱚᱱ ᱯᱮ᱾ He said, "May you live long." ᱛᱟᱦᱞᱮ he prayed that my life might be long. ᱢᱮ ᱫᱚ ᱢᱟᱭᱤᱴ ᱨᱮ ᱪᱮᱧᱡᱽ ᱠᱟᱱᱟ᱾ ᱱᱚᱣᱟᱴᱟᱜ C ᱨᱮᱱᱟᱜ ᱧᱮᱞ ᱛᱟᱵᱚᱱ ᱯᱮ, my life may be long, ᱱᱚᱣᱟ ᱫᱚ ᱢᱮ ᱫᱚ ᱢᱮ ᱜᱮ ᱫᱚᱦᱚ ᱢᱮᱱᱟᱜᱼᱟ, ᱛᱟᱦᱞᱮ ᱱᱚᱣᱟ ᱫᱚ ᱵᱷᱩᱞᱟ᱾ ᱛᱟᱦᱞᱮ ᱴᱷᱤᱠᱟ ᱱᱚᱣᱟᱴᱟᱜ B᱾ 3 ᱨᱮᱱᱟᱜ ᱞᱟᱹᱭ ᱛᱟᱵᱚᱱ ᱯᱮ᱾ The principal told me, "Don't conduct any test tomorrow." Don't conduct. ᱛᱟᱦᱞᱮ ᱱᱚᱣᱟ ᱫᱚ ᱴᱳᱞᱰ ᱫᱚ ᱴᱳᱞᱰ ᱜᱮᱵᱚᱱ ᱫᱚᱦᱚ ᱠᱟᱜᱼᱟ? ᱵᱟᱵᱚᱱ ᱫᱚᱦᱚᱭᱟ ᱛᱚ᱾ ᱛᱟᱦᱞᱮ A, B ᱫᱚ ᱵᱷᱩᱞᱟ᱾ ᱛᱟᱦᱞᱮ ᱚᱨᱰᱟᱨ C, D ᱠᱷᱚᱱ ᱵᱟᱪᱷᱟᱣ ᱛᱟᱵᱚᱱ ᱯᱮ᱾ D ᱨᱮᱱᱟᱜ ᱢᱮᱢ᱾ ᱴᱷᱤᱠ᱾ D ᱨᱮᱱᱟᱜ ᱪᱤᱠᱟᱹᱛᱮ? ᱧᱮᱞ ᱯᱮ, C ᱨᱮᱫᱚ ᱴᱟᱭᱤᱢ ᱱᱚᱰᱮ ᱢᱮᱱᱟᱜᱼᱟ ᱴᱩᱢᱳᱨᱳ, ᱢᱮᱱᱠᱷᱟᱱ ᱱᱚᱰᱮ ᱴᱟᱭᱤᱢ ᱫᱚ ᱩᱞᱞᱮᱠᱷ ᱵᱟᱹᱱᱩᱜᱼᱟ᱾ ᱛᱟᱦᱞᱮ ᱱᱚᱣᱟ ᱦᱚᱸ ᱵᱷᱩᱞᱟ᱾ ᱴᱷᱤᱠᱟ D ᱨᱮᱱᱟᱜ᱾ My principal ordered me not to conduct any test tomorrow, the next day. ᱴᱷᱤᱠ ᱜᱮᱭᱟ, ᱛᱮᱦᱮᱧᱟᱜ ᱠᱞᱟᱥ ᱫᱚ ᱱᱩᱱᱟᱹᱜ ᱫᱷᱟᱹᱵᱤᱡ ᱜᱮ᱾ ᱡᱟᱦᱟᱸᱭ ᱠᱚᱣᱟᱜ ᱡᱟᱦᱟᱸ ᱨᱮ ᱠᱩᱠᱞᱤ ᱢᱮᱱᱟᱜᱼᱟ, ᱞᱟᱹᱭ ᱛᱟᱵᱚᱱ ᱯᱮ᱾